ᱛᱮᱦᱮᱧ ᱟᱥᱟᱱᱥᱳᱞ ᱨᱮᱱᱟᱜ ᱵᱤᱥᱮᱥ ᱥᱤᱵᱤᱟᱭ ᱟᱫᱟᱞᱚᱛ ᱨᱮᱠᱚ ᱤᱫᱤ ᱞᱮᱫᱮᱭᱟ ᱚᱱᱩᱵᱨᱚᱛᱚ ᱢᱚᱱᱰᱚᱞ᱾ ᱟᱨ ᱩᱱᱤ ᱪᱟᱞᱟᱣ ᱚᱠᱛᱚ, ᱩᱱᱤ ᱤᱫᱤ ᱚᱠᱛᱚ ᱚᱸᱰᱮ ᱠᱚᱝᱜᱨᱮᱥ ᱨᱮᱱ ᱠᱤᱪᱷᱩ ᱠᱟᱹᱢᱤᱭᱟᱱ ᱠᱚ ᱚᱸᱰᱮ ᱵᱤᱠᱠᱷᱳᱵᱷ ᱞᱮᱫᱟ ᱠᱚ᱾ ᱚᱸᱰᱮ ᱟᱥᱟᱱᱥᱳᱞ ᱥᱤᱱ ᱨᱮᱞ ᱨᱳᱰ ᱥᱩᱨ ᱨᱮ ᱚᱸᱰᱮ ᱠᱚ ᱵᱤᱠᱠᱷᱳᱵᱷ ᱞᱮᱫᱟ᱾ ᱤᱱᱟᱹ ᱛᱟᱭᱚᱢ ᱚᱱᱩᱵᱨᱚᱛᱚ ᱢᱚᱱᱰᱚᱞᱟᱜ ᱦᱤᱭᱟᱨᱤᱝ ᱦᱩᱭᱮᱱᱟ ᱛᱮᱦᱮᱧ᱾ ᱥᱟᱣᱟᱞ ᱡᱟᱣᱟᱵ ᱠᱟᱴᱜᱚᱲᱟ ᱨᱮ ᱛᱟᱦᱮᱸ ᱠᱟᱱᱟ ᱚᱱᱩᱵᱨᱚᱛᱚ ᱢᱚᱱᱰᱚᱞ᱾ ᱩᱱᱤ ᱰᱟᱝᱨᱤ ᱯᱨᱚᱪᱟᱨ ᱢᱟᱢᱞᱟ ᱨᱮ ᱥᱟᱵ ᱞᱮᱫᱮᱭᱟ ᱠᱚ Central Bureau of Investigation team᱾ ᱟᱨ ᱱᱤᱛ ᱩᱱᱤᱭᱟᱜ ᱯᱩᱞᱤᱥ ᱦᱮᱯᱟᱡᱚᱛ ᱛᱮᱦᱮᱧ ᱢᱩᱪᱟᱹᱫ ᱠᱟᱱ ᱛᱟᱭᱟ᱾ 14 ᱫᱤᱱ ᱨᱮᱱᱟᱜ ᱯᱩᱞᱤᱥ ᱥᱤᱵᱤᱟᱭ ᱦᱮᱯᱟᱡᱚᱛ ᱨᱮ ᱛᱟᱦᱮᱸ ᱠᱟᱱᱟ᱾ ᱟᱨ ᱛᱮᱦᱮᱧ ᱩᱱᱤ ᱱᱤᱡᱟᱢ ᱯᱮᱞᱮᱥ ᱠᱷᱚᱱ ᱩᱱᱤ ᱚᱸᱰᱮ ᱠᱚ ᱤᱫᱤ ᱠᱟᱫᱮᱭᱟ ᱥᱤᱵᱤᱟᱭ ᱨᱮᱱᱟᱜ ᱥᱯᱮᱥᱟᱞ ᱟᱫᱟᱞᱚᱛ ᱨᱮ᱾ ᱟᱨ ᱱᱚᱣᱟ ᱵᱟᱵᱚᱛ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱠᱟᱫᱮᱭᱟ ᱟᱠᱟᱥ ᱠᱷᱟᱱ, ᱴᱨᱟᱭᱤᱵᱽ ᱴᱤᱵᱷᱤ ᱨᱮᱱ ᱨᱤᱯᱳᱨᱴᱟᱨ᱾ আকাশ দা, অনুব্রত মণ্ডলকে আজ বিশেষ আদালতে নিয়ে যাওয়া হয়েছিল, ঠিক ওইখানে কি হয়েছে আকাশ দা? ᱰᱤᱥᱠᱟᱱᱮᱠᱥᱚᱱ ᱮᱱᱟ ᱟᱠᱟᱥ ᱫᱟ ᱥᱟᱞᱟᱜ, ᱢᱮᱱᱠᱷᱟᱱ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱟᱹᱰᱤ ᱢᱟᱨᱟᱝ ᱠᱷᱚᱵᱚᱨ ᱠᱟᱱᱟ᱾ ᱚᱱᱩᱵᱨᱚᱛᱚ ᱢᱚᱱᱰᱚᱞ ᱛᱮᱦᱮᱧ ᱦᱤᱭᱟᱨᱤᱝ ᱞᱟᱹᱜᱤᱫ ᱠᱚ ᱤᱫᱤ ᱞᱮᱫᱮᱭᱟ, ᱦᱤᱭᱟᱨᱤᱝ ᱦᱚᱸ ᱢᱩᱪᱟᱹᱫ ᱟᱠᱟᱱᱟ᱾ 14 ᱫᱤᱱ ᱨᱮᱱᱟᱜ ᱵᱤᱥᱮᱥ ᱩᱱᱤ ᱚᱸᱰᱮ ᱠᱚ ᱦᱮᱯᱟᱡᱚᱛ ᱨᱮᱠᱚ ᱫᱚᱦᱚ ᱞᱮᱫᱮᱭᱟ᱾ 14 ᱫᱤᱱ ᱯᱚᱨᱮ ᱱᱤᱡᱟᱢ ᱯᱮᱞᱮᱥ ᱠᱷᱚᱱ ᱛᱮᱦᱮᱧ ᱠᱚ ᱩᱰᱩᱠ ᱠᱟᱫᱮᱭᱟ, ᱛᱮᱦᱮᱧ ᱥᱯᱮᱥᱟᱞ ᱠᱳᱨᱴ ᱨᱮᱠᱚ ᱤᱫᱤ ᱠᱟᱫᱮᱭᱟ᱾ ᱟᱨ ᱱᱚᱣᱟ ᱵᱟᱵᱚᱛ ᱜᱮ ᱜᱟᱞᱢᱟᱨᱟᱣ ᱦᱩᱭᱩᱜᱼᱟ ᱟᱠᱟᱥ ᱠᱷᱟᱱ ᱥᱟᱞᱟᱜ, ᱚᱸᱰᱮ ᱠᱷᱚᱱ ᱡᱚᱯᱲᱟᱣ ᱢᱮᱱᱟᱜ ᱠᱟᱫᱮᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ᱾ আকাশ দা, আজ সিবিআই বিশেষ আদালতে অনুব্রত মণ্ডলকে নিয়ে যাওয়া হয়েছিল, ঠিক কি হয়েছে ওখানে আকাশ দা? দেখো, আজকে বেলা 11টার পর অনুব্রত মণ্ডলকে আসানসোলের বিশেষ সিবিআই আদালতে নিয়ে আসা হয়। সিবিআই যারা আধিকারিক রয়েছেন, তারা তাকে নিয়ে আসে আসানসোল আদালতে এবং সকাল থেকে আসানসোল আদালত চত্বরে পুরো পুলিশে মুড়ে দেওয়া হয়েছিল। নিরাপত্তার একটা কড়া বেষ্টনী তৈরি করা হয়েছিল পুলিশের পক্ষ থেকে। পুলিশের উচ্চপদস্থ আধিকারিকরা ঘটনাস্থলে উপস্থিত ছিলেন, প্রচুর পুলিশ কর্মী মোতায়েন করা হয়েছিল এবং গার্ড রেল ওয়াল দিয়ে গোটা আদালত চত্বরের যে প্রবেশ পথ, সেটা ঘিরে ফেলা হয়েছিল। পাশাপাশি আমরা দেখলাম যে অনুব্রতকে নিয়ে আসে আসানসোল যে আদালত রয়েছে, সিবিআই আদালত, সেখানে তোলা হলো এবং দীর্ঘক্ষণ ধরে সওয়াল জবাব চলে, দুপক্ষের আইনজীবীদের বক্তব্য চলে আদালতের মধ্যে। এবং এই মুহূর্তে যেটা খবর পাওয়া যাচ্ছে যে 14 দিনের জেল হেফাজতের নির্দেশ দিয়েছে সিবিআই আদালতের বিচারক। কানু। হ্যাঁ, 14 দিনের জেল হেফাজত দিয়েছে, মানে আরো 14 দিনের দিয়ে, 14 দিনও ছিল, আরো 14 দিনের ডিমান্ড বাড়িয়েছে নাকি দাদা? দেখো, যেটা ছিল সেটা হচ্ছে যে সিবিআই এর হেফাজতে ছিল অনুব্রত মণ্ডল, সিবিআই এর হেফাজতে ছিল। তাকে 20 তারিখ আদালতে পেশ করা হয়েছিল। 20 তারিখে বিচারক দুপক্ষের সওয়াল জবাব শোনার পরে 4 দিন আরো হেফাজতের জন্য বাড়িয়েছিলেন এবং আজকে হচ্ছে 24 তারিখ এবং আজকে তাকে পুনরায় সিবিআই আদালতে তোলা হয়। দুপক্ষের আইনজীবীদের বক্তব্য শোনেন বিচারক এবং দুপক্ষের আইনজীবীদের বক্তব্য শোনার পরে তাকে জেল হেফাজতের নির্দেশ দেওয়া হয়েছে। অর্থাৎ আগে সিবিআই হেফাজতে ছিল অনুব্রত মণ্ডল, হ্যাঁ। আজকে তাকে জেল হেফাজতের নির্দেশ দিয়েছেন বিচারক। তো ওখানে এখন কি পরিস্থিতি, আকাশ দা? ওখানে কোনো গন্ডগোল হচ্ছে, ওরকম কিছু শোনা যাচ্ছে? দেখো, এই মুহূর্তে পুরো আদালত চত্বরে কড়া নিরাপত্তা বেষ্টনী রয়েছে, পুলিশ প্রচুর মোতায়েন রয়েছে, কমব্যাট ফোর্স মোতায়েন রয়েছে এবং সেন্ট্রাল, অর্থাৎ কেন্দ্রীয় বাহিনী যেটা আছে, সেন্ট্রাল ফোর্স, তাদের জওয়ানরাও কিন্তু এখানে মোতায়েন রয়েছেন। অর্থাৎ যখন অনুব্রত মণ্ডলকে নিয়ে আসা হয়, সেই সময় তার সঙ্গে যে সেন্ট্রাল ফোর্সের জওয়ানরা ছিল, তারাও কিন্তু এই মুহূর্তে আদালত চত্বরে উপস্থিত রয়েছেন। গোটা এলাকায় প্রচুর পুলিশ মোতায়েন করা হয়েছে। তবে গন্ডগোলের খবর যদি তুমি জানতে চাও, আজকেও কংগ্রেসের পক্ষ থেকে যখন অনুব্রত মণ্ডলকে নিয়ে আদালতের পথে আসছিলেন সিবিআই এর আধিকারিকরা, সেই সময় কংগ্রেসের পক্ষ থেকে একটি বিক্ষোভ সমাবেশ করা হয়েছিল, যদিও পুলিশ তাদেরকে সেখান থেকে সরিয়ে দেয়। তবে এই মুহূর্তে পরিস্থিতি স্বাভাবিক রয়েছে এবং আদালত চত্বরে গোটাই নিরাপত্তার একটা কড়া বেষ্টনী রয়েছে, এটাই আমরা দেখতে পাচ্ছি। কানু। হ্যাঁ, তো আকাশ দা, ওখানে অনুব্রত মণ্ডল মামলায় কোর্ট কি কি এভিডেন্স পেয়েছে এখনো পর্যন্ত? দেখো, দুপক্ষের আইনজীবীরা তাদের বক্তব্য রেখেছেন। আমরা দেখেছি যে গতকালকে, গত পরশু দিনকে সিবিআই এর যারা আধিকারিক রয়েছেন, তদন্তকারী আধিকারিকরা বীরভূমের বিভিন্ন চালকল, বিভিন্ন গাড়ির হদিশ পেয়েছেন এবং কালকে বিকালের দিকে আমরা দেখেছি তারা ব্যাংকেও গিয়ে খোঁজ খবর নিয়েছেন এবং সব মিলিয়ে যেটা জানা গেছে যে 16 লক্ষেরও বেশি টাকা যেটার আমানতকারী হিসেবে অনুব্রত মণ্ডল এবং তার আত্মীয়দের নাম উঠে আসছে, এমনটাই সিবিআই সূত্র থেকে জানা যাচ্ছে। এই সমস্ত বিষয়ই সামনে আসে এবং এই সমস্ত বিষয় তুলে ধরা হয়েছিল আইনজীবীদের পক্ষ থেকে। সমস্ত কিছু বিষয় শুনে, দুপক্ষের আইনজীবীদের বক্তব্য শুনে বিচারক 14 তারিখ পর্যন্ত জেল হেফাজতের নির্দেশ দিয়েছে অনুব্রত মণ্ডলের। ᱫᱷᱚᱱᱱᱚᱵᱟᱫ ᱟᱠᱟᱥ ᱫᱟ, ᱡᱟᱦᱟᱸ ᱞᱮᱠᱟ ᱵᱚᱱ ᱵᱟᱲᱟᱭ ᱧᱟᱢ ᱠᱮᱫᱟ, ᱯᱩᱞᱤᱥ ᱦᱮᱯᱟᱡᱚᱛ ᱨᱮ ᱩᱱᱤ ᱠᱚ ᱤᱫᱤᱭᱮᱭᱟ ᱠᱚ ᱱᱤᱛ᱾ ᱟᱨ ᱡᱟᱦᱟᱸ ᱞᱮᱠᱟ ᱵᱟᱲᱟᱭ ᱧᱟᱢ ᱠᱚ, ᱚᱸᱰᱮ ᱚᱱᱟ ᱠᱳᱨᱴ ᱨᱮ ᱟᱭᱢᱟ ᱯᱩᱞᱤᱥ ᱚᱸᱰᱮ ᱠᱚ ᱛᱟᱭᱱᱟᱛ ᱞᱮᱱᱟ ᱠᱚ, ᱟᱭᱢᱟ ᱜᱚᱴᱟ ᱪᱟᱨᱫᱤᱠ ᱠᱷᱚᱱ ᱠᱚ ᱜᱷᱮᱨᱟᱣ ᱞᱮᱫᱟ ᱠᱚ᱾ ᱚᱸᱰᱮ ᱢᱤᱫ ᱟᱹᱰᱤ ᱢᱟᱨᱟᱝ ᱢᱤᱫ ᱱᱤᱨᱟᱯᱚᱛᱛᱟ ᱚᱸᱰᱮ ᱠᱚ ᱠᱚᱨᱟᱣ ᱞᱮᱫᱟ᱾ ᱟᱹᱰᱤ ᱜᱟᱱ ᱥᱟᱣᱟᱞ ᱡᱟᱵᱟᱵ ᱛᱟᱞᱟᱛᱮ ᱚᱱᱩᱵᱨᱚᱛᱚ ᱢᱚᱱᱰᱚᱞᱟᱜ ᱠᱩᱞᱤ ᱠᱩᱠᱞᱤ ᱦᱩᱭᱮᱱᱟ ᱟᱨ ᱚᱱᱟ ᱦᱩᱭ ᱪᱟᱵᱟ ᱯᱚᱨᱮ ᱱᱤᱛ ᱯᱩᱞᱤᱥ ᱦᱮᱯᱟᱡᱚᱛ ᱨᱮᱠᱚ ᱤᱫᱤ ᱠᱟᱫᱮᱭᱟ᱾ ᱚᱸᱰᱮ ᱥᱮᱱᱴᱨᱟᱞ ᱯᱷᱳᱨᱥ ᱨᱮᱱ ᱦᱚᱸ ᱟᱭᱢᱟ ᱯᱷᱟᱹᱫ ᱠᱚ ᱚᱸᱰᱮ ᱠᱚ ᱪᱟᱞᱟᱣ ᱟᱠᱟᱱᱟ, ᱚᱸᱰᱮ ᱠᱚ ᱥᱮᱴᱮᱨ ᱟᱠᱟᱱᱟ, ᱚᱸᱰᱮ ᱠᱚ ᱢᱳᱛᱟᱭᱮᱱ ᱟᱠᱟᱫ ᱠᱚᱣᱟ ᱥᱮᱱᱴᱨᱟᱞ ᱜᱚᱵᱷᱚᱨᱱᱢᱮᱱᱴ ᱯᱟᱦᱴᱟ ᱠᱷᱚᱱ ᱦᱚᱸ᱾ ᱟᱨᱦᱚᱸ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱚᱱᱟ ᱮᱵᱷᱤᱰᱮᱱᱥ ᱨᱮᱱᱟᱜ ᱠᱟᱛᱷᱟ ᱡᱩᱫᱤ ᱞᱟᱹᱭᱟ, ᱩᱱᱤ ᱴᱷᱮᱱ ᱠᱷᱚᱱ ᱟᱭᱢᱟ ᱮᱵᱷᱤᱰᱮᱱᱥ ᱦᱚᱸᱠᱚ ᱧᱟᱢ ᱠᱟᱫᱟ, ᱠᱚᱞ ᱠᱟᱨᱠᱷᱟᱱᱟ ᱨᱮᱱᱟᱜ ᱠᱷᱳᱡᱽ ᱠᱷᱚᱵᱚᱨ ᱦᱚᱸᱠᱚ ᱧᱟᱢ ᱠᱟᱫᱟ, ᱚᱱᱟ ᱥᱟᱶᱛᱮ ᱩᱱᱤ ᱴᱷᱮᱱ 16 ᱞᱟᱠᱷ ᱴᱟᱠᱟ ᱠᱷᱚᱱ ᱦᱚᱸ ᱡᱟᱹᱥᱛᱤ ᱠᱟᱹᱣᱰᱤ ᱨᱮᱱᱟᱜ ᱵᱮᱝᱠ ᱮᱠᱟᱣᱩᱱᱴ ᱠᱷᱚᱱ ᱦᱚᱸ ᱚᱱᱟ ᱨᱮᱱᱟᱜ ᱦᱚᱸ ᱢᱤᱫ ᱛᱩᱱᱠᱷᱤ ᱠᱟᱛᱮ ᱚᱱᱟ ᱠᱚᱦᱚᱸ ᱠᱚ ᱧᱟᱢ ᱠᱟᱫᱟ ᱠᱚ᱾ ᱚᱱᱟ ᱥᱟᱶᱛᱮ ᱩᱱᱤ ᱨᱮᱱ ᱯᱮᱲᱟ ᱠᱚᱣᱟᱜ ᱦᱚᱸ ᱪᱮᱫ ᱪᱮᱫ ᱥᱚᱢᱯᱚᱛᱛᱤ ᱠᱚ ᱢᱮᱱᱟᱜ ᱛᱟᱠᱚᱣᱟ, ᱚᱱᱟ ᱠᱚᱦᱚᱸ ᱥᱤᱵᱤᱟᱭ ᱴᱤᱢ ᱛᱩᱱᱠᱷᱤ ᱛᱚᱞᱟᱥ ᱨᱮᱠᱚ ᱟᱬᱜᱚ ᱟᱠᱟᱱᱟ ᱟᱨ ᱱᱤᱛ ᱦᱚᱸ ᱪᱷᱩᱴᱟᱹᱣ ᱨᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱵᱚᱱ ᱧᱮᱞ ᱮᱫᱟ, 14 ᱫᱤᱱ ᱞᱟᱹᱜᱤᱫ ᱡᱮᱞ ᱦᱮᱯᱟᱡᱚᱛ ᱨᱮ ᱟᱨᱚ ᱫᱚᱦᱲᱟ ᱛᱮ ᱚᱱᱩᱵᱨᱚᱛᱚ ᱢᱚᱱᱰᱚᱞ ᱠᱚ ᱵᱷᱮᱡᱟ ᱟᱠᱟᱫᱮᱭᱟ᱾ ᱠᱳᱨᱴ ᱠᱷᱚᱱ ᱱᱚᱣᱟ ᱟᱸᱫᱮ ᱠᱚ ᱮᱢ ᱟᱠᱟᱫᱟ ᱟᱨ ᱩᱱᱤᱭᱟᱜ ᱡᱟᱦᱟᱸ ᱵᱮᱞ ᱮᱯᱞᱤᱠᱮᱥᱚᱱ ᱛᱟᱦᱮᱸ ᱠᱟᱱᱟ, ᱚᱱᱟ ᱠᱚ ᱨᱤᱡᱮᱠᱴ ᱟᱠᱟᱫᱟ᱾ 14 ᱫᱤᱱ ᱞᱟᱹᱜᱤᱫ ᱡᱮᱞ ᱠᱟᱥᱴᱟᱰᱤ ᱨᱮ ᱛᱟᱦᱮᱱᱟᱭ ᱚᱱᱩᱵᱨᱚᱛᱚ ᱢᱚᱱᱰᱚᱞ, ᱵᱤᱨᱵᱷᱩᱢ ᱨᱮᱱ ᱫᱟᱯᱚᱴᱤ ᱱᱮᱛᱟ, ᱡᱟᱦᱟᱸᱭ ᱰᱟᱝᱨᱤ ᱯᱟᱪᱟᱨ ᱢᱟᱢᱞᱟ ᱨᱮ ᱥᱤᱵᱤᱟᱭ ᱴᱤᱢ ᱠᱚ ᱮᱨᱮᱥᱴ ᱞᱮᱫᱮᱭᱟ᱾ ᱥᱮᱯᱴᱮᱢᱵᱚᱨ ᱪᱟᱸᱫᱳ ᱨᱮᱱᱟᱜ 7 ᱢᱟᱹᱦᱤᱛ ᱫᱷᱟᱹᱵᱤᱡ ᱡᱮᱞ ᱦᱮᱯᱟᱡᱚᱛ ᱨᱮ ᱛᱟᱦᱮᱱᱟ ᱚᱱᱩᱵᱨᱚᱛᱚ ᱢᱚᱱᱰᱚᱞ᱾ ᱱᱚᱣᱟ ᱱᱤᱨᱫᱮᱥ ᱠᱚ ᱮᱢ ᱠᱟᱫᱟ ᱟᱥᱟᱱᱥᱳᱞ ᱨᱮᱱ ᱥᱯᱮᱥᱟᱞ ᱥᱤᱵᱤᱟᱭ ᱠᱳᱨᱴ, ᱱᱚᱣᱟ ᱱᱤᱨᱫᱮᱥ ᱠᱚ ᱮᱢ ᱟᱠᱟᱫᱟ᱾ ᱟᱨ ᱱᱤᱛ ᱩᱱᱤ ᱡᱮᱞ ᱨᱮ ᱛᱟᱦᱮᱸ ᱦᱩᱭᱩᱜ ᱛᱟᱭᱟ, 14 ᱫᱤᱱ ᱡᱮᱞ ᱨᱮ ᱛᱟᱦᱮᱸ ᱦᱩᱭᱩᱜ ᱛᱟᱭᱟ᱾ ᱥᱮᱯᱴᱮᱢᱵᱚᱨ ᱪᱟᱸᱫᱳ ᱨᱮᱱᱟᱜ 7 ᱢᱟᱹᱦᱤᱛ ᱫᱷᱟᱹᱵᱤᱡ ᱚᱱᱩᱵᱨᱚᱛᱚ ᱢᱚᱱᱰᱚᱞ ᱡᱮᱞ ᱨᱮ ᱛᱟᱦᱮᱱᱟ᱾ ᱚᱱᱩᱵᱨᱚᱛᱚ ᱢᱚᱱᱰᱚᱞ ᱡᱟᱦᱟᱸ ᱞᱮᱠᱟ ᱵᱚᱱ ᱵᱟᱲᱟᱭ ᱜᱮᱭᱟ, ᱟᱹᱰᱤ ᱢᱟᱨᱟᱝ ᱢᱤᱫ ᱫᱟᱯᱚᱴᱤ ᱱᱮᱛᱟ, ᱵᱤᱨᱵᱷᱩᱢ ᱦᱚᱱᱚᱛ ᱨᱮᱱ ᱟᱹᱰᱤ ᱢᱟᱨᱟᱝ ᱫᱟᱯᱚᱴᱤ ᱱᱮᱛᱟ, ᱩᱱᱤ ᱥᱤᱵᱤᱟᱭ ᱴᱤᱢ ᱠᱚ ᱮᱨᱮᱥᱴ ᱞᱮᱫᱮᱭᱟ ᱰᱟᱝᱨᱤ ᱯᱟᱪᱟᱨ ᱢᱟᱢᱞᱟ ᱨᱮ᱾ ᱩᱱᱤ ᱪᱮᱛᱟᱱ ᱛᱩᱱᱠᱷᱤ ᱛᱚᱞᱟᱥ ᱨᱮᱠᱚ ᱟᱬᱜᱚ ᱞᱮᱱᱟ ᱟᱨ ᱚᱱᱟ ᱯᱚᱨᱮ ᱠᱚ ᱮᱨᱮᱥᱴ ᱞᱮᱱᱟ᱾ ᱱᱤᱭᱟᱹ ᱞᱟᱦᱟ ᱦᱚᱸ ᱥᱤᱵᱤᱟᱭ ᱴᱤᱢ ᱩᱱᱤ ᱞᱟᱦᱟ ᱦᱚᱸ ᱩᱱᱤ ᱠᱚ ᱥᱚᱢᱚᱱ ᱠᱚ ᱵᱷᱮᱡᱟ ᱞᱮᱫᱮ ᱛᱟᱦᱮᱸᱫ, ᱢᱮᱱᱠᱷᱟᱱ ᱟᱹᱰᱤ ᱟᱭᱢᱟ ᱫᱷᱟᱣ ᱩᱱᱤ ᱵᱟᱝ ᱮ ᱪᱟᱞᱟᱣ ᱠᱟᱱᱟ, ᱢᱮᱱᱠᱷᱟᱱ ᱢᱩᱪᱟᱹᱫ ᱫᱷᱟᱹᱵᱤᱡ ᱛᱮ ᱩᱱᱤ ᱠᱚ ᱮᱨᱮᱥᱴ ᱠᱟᱫᱮᱭᱟ ᱥᱤᱵᱤᱟᱭ ᱴᱤᱢ᱾ ᱟᱨ ᱱᱤᱛ ᱩᱱᱤ ᱥᱤᱵᱤᱟᱭ ᱟᱜ ᱨᱤᱢᱟᱱᱰ ᱨᱮ ᱛᱟᱦᱮᱸ ᱠᱟᱱᱟ, 14 ᱫᱤᱱ ᱞᱟᱹᱜᱤᱫ ᱛᱟᱦᱮᱸ ᱠᱟᱱᱟ, ᱟᱨ ᱱᱤᱛ ᱩᱱᱤ ᱡᱮᱞ ᱦᱮᱯᱟᱡᱚᱛ ᱨᱮᱠᱚ ᱵᱷᱮᱡᱟ ᱠᱮᱫᱮᱭᱟ, ᱠᱳᱨᱴ ᱯᱟᱦᱴᱟ ᱠᱷᱚᱱ ᱩᱱᱤ ᱵᱷᱮᱡᱟ ᱠᱟᱫᱮᱭᱟ ᱠᱚ᱾ ᱟᱨᱦᱚᱸ ᱵᱟᱲᱟᱭ ᱧᱟᱢ ᱟᱠᱟᱱᱟ, ᱟᱡ ᱨᱮᱱ ᱡᱟᱦᱟᱸᱭ ᱠᱩᱲᱤ ᱜᱤᱫᱽᱨᱟᱹ ᱢᱮᱱᱟᱜ ᱟᱠᱟᱫᱮᱭᱟ ᱥᱩᱠᱚᱱᱱᱟ ᱢᱚᱱᱰᱚᱞ, ᱩᱱᱤ ᱪᱮᱛᱟᱱ ᱦᱚᱸ ᱛᱩᱱᱠᱷᱤ ᱛᱚᱞᱟᱥ ᱨᱮᱠᱚ ᱟᱬᱜᱚ ᱟᱠᱟᱱᱟ ᱥᱤᱵᱤᱟᱭ ᱴᱤᱢ᱾ ᱩᱱᱤ ᱴᱷᱮᱱ ᱠᱷᱚᱱ ᱦᱚᱸ ᱟᱭᱢᱟ ᱥᱚᱢᱯᱚᱛᱛᱤ ᱠᱚ ᱧᱟᱢ ᱟᱠᱟᱫᱟ ᱠᱚ ᱥᱤᱵᱤᱟᱭ ᱴᱤᱢ᱾ ᱟᱨ ᱡᱟᱦᱟᱸ ᱩᱱᱤᱭᱟᱜ ᱡᱟᱦᱟᱸ ᱴᱮᱴ ᱨᱮᱱᱟᱜ ᱮᱠᱡᱟᱢ ᱠᱳᱣᱟᱞᱤᱯᱷᱟᱭ ᱠᱟᱛᱮ ᱡᱟᱦᱟᱸ ᱩᱱᱤ ᱪᱟᱹᱠᱨᱤᱭ ᱧᱟᱢ ᱞᱮᱫᱟ, ᱵᱟᱝᱢᱟ ᱚᱱᱟ ᱦᱚᱸ ᱯᱷᱚᱞᱥ ᱜᱮᱭᱟ, ᱯᱷᱮᱠ᱾ ᱚᱱᱟ ᱴᱮᱴ ᱨᱮᱱᱟᱜ ᱡᱟᱦᱟᱸ ᱥᱟᱨᱴᱤᱯᱷᱤᱠᱮᱴ ᱢᱮᱱᱟᱜ ᱛᱟᱭᱟ, ᱚᱱᱟ ᱯᱷᱮᱠ ᱥᱟᱨᱴᱤᱯᱷᱤᱠᱮᱴ ᱠᱟᱱ ᱛᱟᱭᱟ, ᱚᱱᱟ ᱦᱚᱸ ᱛᱩᱱᱠᱷᱤ ᱠᱟᱛᱮ ᱠᱚ ᱩᱰᱩᱠ ᱟᱠᱟᱫᱟ ᱱᱩᱠᱩ ᱥᱤᱵᱤᱟᱭ ᱴᱤᱢ᱾ ᱟᱨ ᱩᱱᱤ ᱪᱮᱛᱟᱱ ᱦᱚᱸ ᱢᱤᱫ ᱠᱟᱨᱣᱟᱭ ᱪᱟᱞᱟᱜᱼᱟ ᱢᱮᱱᱛᱮ ᱚᱱᱠᱟ ᱦᱚᱸ ᱵᱟᱲᱟᱭ ᱧᱟᱢᱚᱜ ᱠᱟᱱᱟ᱾ ᱱᱤᱛ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱱᱤᱭᱩᱡᱽ ᱰᱮᱥᱠ ᱨᱩᱢ ᱠᱷᱚᱱ ᱯᱟᱯᱩᱞ ᱢᱩᱨᱢᱩ, ᱴᱨᱟᱭᱤᱵᱽ ᱴᱤᱵᱷᱤ ᱨᱮᱱ ᱨᱤᱯᱳᱨᱴᱟᱨ ᱢᱮᱱᱟᱜ ᱠᱟᱫᱮᱭᱟ ᱤᱧ ᱥᱟᱞᱟᱜ᱾ ᱡᱟᱦᱟᱸ ᱞᱮᱠᱟ ᱯᱟᱯᱩᱞ, ᱡᱟᱦᱟᱸ ᱞᱮᱠᱟ ᱵᱩᱡᱷᱟᱹᱣ ᱧᱟᱢᱚᱜ ᱠᱟᱱᱟ, ᱟᱨᱚ 14 ᱫᱤᱱ ᱨᱮᱱᱟᱜ ᱯᱩᱞᱤᱥ ᱦᱮᱯᱟᱡᱚᱛ ᱨᱮ ᱩᱱᱤ ᱠᱚ ᱵᱷᱮᱡᱟ ᱠᱟᱫᱮᱭᱟ ᱠᱚ, ᱛᱮᱦᱮᱧ ᱠᱷᱚᱱ ᱩᱱᱤ ᱠᱚ ᱵᱷᱮᱡᱟᱭᱮᱭᱟ ᱠᱚ᱾ ᱮᱱᱠᱷᱟᱱ 14 ᱫᱤᱱ ᱞᱟᱹᱜᱤᱫ ᱱᱩᱭ ᱯᱩᱞᱤᱥ ᱦᱮᱯᱟᱡᱚᱛ ᱨᱮᱠᱚ ᱵᱷᱮᱡᱟ ᱠᱟᱫᱮᱭᱟ, ᱮᱱᱠᱷᱟᱱ ᱡᱟᱦᱟᱱᱟᱜ ᱮᱵᱷᱤᱰᱮᱱᱥ ᱠᱚ ᱧᱟᱢ ᱠᱟᱫᱟ ᱚᱱᱠᱟ ᱢᱚᱱᱮᱜ ᱠᱟᱱᱟ ᱥᱮ ᱪᱮᱠᱟ, ᱯᱟᱯᱩᱞ? ᱦᱮᱸ, ᱮᱠᱟᱞ ᱜᱮ ᱠᱟᱹᱱᱩ, ᱡᱟᱦᱟᱸ ᱵᱤᱨᱵᱷᱩᱢ ᱨᱮᱱ ᱡᱟᱦᱟᱸ ᱵᱮᱛᱟᱡᱽ ᱵᱟᱫᱥᱟ ᱵᱤᱨᱵᱷᱩᱢ, ᱡᱟᱦᱟᱸ ᱚᱱᱩᱵᱨᱚᱛᱚ ᱢᱚᱱᱰᱚᱞ ᱤᱫᱤ ᱠᱟᱛᱮ ᱱᱤᱱᱟᱹᱜ ᱫᱤᱱ ᱠᱷᱚᱱ ᱡᱟᱦᱟᱸ ᱠᱷᱚᱵᱚᱨ ᱨᱮᱭᱟᱜ ᱥᱤᱨᱳᱱᱟᱢ ᱨᱮ ᱡᱟᱦᱟᱸ ᱠᱟᱛᱷᱟ ᱪᱟᱨᱪᱟ ᱨᱟᱠᱟᱵᱚᱜ ᱠᱟᱱ ᱛᱟᱦᱮᱱᱟ, ᱚᱱᱟ ᱠᱤᱱᱛᱩ ᱛᱮᱦᱮᱧ 1 ᱜᱷᱚᱱᱴᱟ ᱫᱷᱚᱨᱮ ᱟᱥᱟᱱᱥᱳᱞ ᱨᱮᱭᱟᱜ ᱵᱤᱥᱮᱥ ᱟᱫᱟᱞᱚᱛ ᱨᱮ ᱛᱮᱦᱮᱧ ᱥᱩᱱᱟᱱᱤ ᱦᱩᱭᱮᱱᱟ᱾ ᱟᱨ ᱚᱱᱟ 1 ᱜᱷᱚᱱᱴᱟ ᱫᱷᱚᱨᱮ ᱱᱚᱣᱟ ᱯᱨᱚᱠᱨᱤᱭᱟ ᱪᱟᱞᱟᱣᱮᱱᱟ᱾ ᱜᱚᱴᱟ ᱯᱨᱚᱠᱨᱤᱭᱟ ᱨᱮ ᱵᱟᱨᱭᱟ ᱠᱟᱛᱷᱟ ᱜᱮ ᱨᱟᱠᱟᱵ ᱦᱮᱡ ᱟᱠᱟᱱᱟ᱾ ᱢᱤᱫ ᱯᱟᱥᱴᱟ ᱛᱟᱦᱮᱸ ᱠᱟᱱᱟ ᱥᱚᱨᱠᱟᱨᱤ ᱯᱚᱠᱠᱷᱚ ᱨᱮ ᱟᱭᱤᱱᱡᱤᱵᱤ ᱟᱨ ᱫᱚᱥᱟᱨ ᱯᱟᱥᱴᱟ ᱚᱱᱩᱵᱨᱚᱛᱚ ᱢᱚᱱᱰᱚᱞ ᱨᱮᱱ, ᱡᱟᱦᱟᱸ ᱵᱤᱨᱵᱷᱩᱢ ᱨᱮᱱ ᱵᱮᱛᱟᱡᱽ ᱵᱟᱫᱥᱟ ᱚᱱᱩᱵᱨᱚᱛᱚ ᱢᱚᱱᱰᱚᱞ ᱨᱮᱱ ᱟᱭᱤᱱᱡᱤᱵᱤ, ᱱᱩᱠᱤᱱ ᱵᱟᱱᱟᱨ ᱯᱟᱥᱴᱟᱣᱟᱜ ᱡᱟᱦᱟᱸ ᱠᱟᱛᱷᱟ ᱨᱟᱯᱟᱪᱟᱜ ᱠᱳᱨᱴ ᱨᱮ 1 ᱜᱷᱚᱱᱴᱟ ᱦᱟᱹᱵᱤᱡ ᱪᱟᱞᱟᱣᱮᱱ, ᱱᱚᱣᱟ ᱨᱮ ᱠᱤᱱᱛᱩ ᱟᱹᱰᱤ ᱜᱟᱱ ᱠᱟᱛᱷᱟ ᱜᱮ ᱨᱟᱠᱟᱵ ᱦᱮᱡ ᱟᱠᱟᱱᱟ᱾ ᱛᱚᱵᱮ ᱚᱱᱩᱵᱨᱚᱛᱚ ᱢᱚᱱᱰᱚᱞ ᱤᱫᱤ ᱠᱟᱛᱮ ᱥᱤᱵᱤᱟᱭ ᱤᱱᱟᱹᱜ ᱫᱤᱱ ᱠᱚ ᱡᱟᱦᱟᱸ ᱛᱩᱝᱠᱷᱤ ᱠᱟᱹᱢᱤ ᱦᱚᱨᱟ ᱠᱚ ᱞᱟᱦᱟ ᱤᱫᱤ ᱟᱠᱟᱫ, ᱱᱚᱣᱟ ᱠᱤᱱᱛᱩ ᱟᱹᱰᱤ ᱜᱟᱱ ᱟᱹᱰᱤ ᱥᱮᱫ ᱜᱮ ᱞᱟᱦᱟ ᱪᱟᱞᱟᱣ ᱟᱠᱟᱱᱟ᱾ ᱛᱚᱵᱮ ᱱᱤᱛ ᱦᱟᱹᱵᱤᱡ ᱛᱮ ᱡᱟᱦᱟᱸ ᱵᱟᱲᱟᱭ ᱧᱟᱢ ᱟᱠᱟᱱᱟ, ᱚᱱᱩᱵᱨᱚᱛᱚ ᱢᱚᱱᱰᱚᱞ ᱤᱫᱤ ᱠᱟᱛᱮ ᱯᱩᱭᱞᱩ ᱨᱮ ᱡᱟᱦᱟᱸ ᱫᱚ ᱰᱟᱝᱨᱟ ᱯᱨᱚᱪᱟᱨ ᱢᱟᱢᱞᱟ ᱠᱷᱚᱱ ᱮᱛᱚᱦᱚᱵ ᱠᱟᱛᱮ ᱱᱤᱛᱚᱜ ᱠᱤᱱᱛᱩ ᱚᱱᱩᱵᱨᱚᱛᱚ ᱢᱚᱱᱰᱚᱞ ᱠᱷᱚᱱ ᱮᱛᱚᱦᱚᱵ ᱠᱟᱛᱮ ᱟᱡ ᱨᱮᱱ ᱫᱮᱦᱚᱨᱚᱠᱠᱷᱤ ᱥᱟᱭᱜᱟᱞ ᱦᱩᱥᱮᱱ ᱥᱮ ᱟᱡ ᱨᱮᱱ ᱡᱟᱦᱟᱸ ᱠᱩᱲᱤ ᱜᱤᱫᱽᱨᱟᱹ ᱢᱮᱱᱟᱭ, ᱱᱤᱡᱮᱨ ᱦᱚᱯᱚᱱ ᱮᱨᱟᱛ, ᱩᱱᱤᱭᱟᱜ ᱧᱩᱛᱩᱢ ᱛᱮᱦᱚᱸ ᱠᱤᱱᱛᱩ ᱟᱹᱰᱤ ᱜᱟᱱ ᱥᱚᱢᱯᱚᱛᱛᱤ ᱨᱮᱭᱟᱜ ᱦᱩᱫᱤᱥ ᱠᱚ ᱧᱟᱢ ᱟᱠᱟᱫᱼᱟ᱾ ᱛᱚᱵᱮ ᱚᱱᱟ ᱤᱫᱤ ᱠᱟᱛᱮ ᱜᱮ ᱛᱮᱦᱮᱧ ᱠᱤᱱᱛᱩ ᱟᱥᱟᱱᱥᱳᱞ ᱨᱮ ᱵᱤᱥᱮᱥ ᱟᱫᱟᱞᱚᱛ ᱨᱮ ᱡᱟᱦᱟᱸ ᱢᱟᱢᱞᱟ ᱨᱮᱭᱟᱜ ᱥᱩᱱᱟᱱᱤ ᱛᱟᱦᱮᱸ ᱠᱟᱱᱟ, ᱱᱚᱣᱟ ᱥᱩᱱᱟᱱᱤ ᱛᱟᱭᱚᱢ ᱛᱮ ᱱᱚᱣᱟ ᱜᱮ ᱨᱟᱠᱟᱵ ᱦᱮᱡ ᱮᱱᱟ, ᱡᱟᱦᱟᱸ ᱫᱚ ᱢᱟᱢᱞᱟ ᱱᱤᱛ ᱦᱟᱹᱵᱤᱡ ᱛᱮ ᱥᱛᱷᱚᱜᱤᱛ ᱢᱮᱱᱟᱜᱼᱟ᱾ ᱛᱚᱵᱮ ᱱᱤᱛ ᱦᱟᱹᱵᱤᱡ ᱛᱮ ᱡᱟᱦᱟᱸ ᱚᱱᱩᱵᱨᱚᱛᱚ ᱢᱚᱱᱰᱚᱞ 14 ᱫᱤᱱ ᱨᱮᱭᱟᱜ ᱡᱮᱞ ᱦᱮᱯᱟᱡᱚᱛ ᱨᱮᱭᱟᱜ ᱡᱟᱦᱟᱸ ᱱᱤᱨᱫᱮᱥ, ᱡᱟᱦᱟᱸ ᱫᱚ ᱥᱤᱵᱤᱟᱭ ᱵᱟᱨ ᱵᱟᱨ ᱠᱚ ᱫᱟᱹᱵᱤᱭᱮᱫ ᱠᱟᱱ ᱛᱟᱦᱮᱱᱟ, ᱡᱟᱛᱮ ᱚᱱᱩᱵᱨᱚᱛᱚ ᱢᱚᱱᱰᱚᱞ ᱟᱨᱦᱚᱸ 14 ᱫᱤᱱ ᱡᱟᱦᱟᱸ ᱡᱮᱞ ᱦᱮᱯᱟᱡᱚᱛ ᱨᱮ ᱛᱟᱦᱮᱱ, ᱥᱮ ᱡᱟᱛᱮ ᱟᱠᱚ ᱟᱨᱦᱚᱸ ᱚᱱᱩᱵᱨᱚᱛᱚ ᱢᱚᱱᱰᱚᱞ ᱤᱫᱤ ᱠᱟᱛᱮ ᱵᱟᱹᱲᱛᱤ ᱛᱚᱛᱛᱷᱚ ᱠᱚ ᱧᱟᱢ ᱫᱟᱲᱮᱭᱟᱜ᱾ ᱟᱨ ᱱᱚᱣᱟ ᱜᱮ ᱠᱤᱱᱛᱩ ᱟᱫᱟᱞᱚᱛ ᱮ ᱢᱚᱧᱡᱩᱨ ᱠᱮᱜᱼᱟ᱾ ᱟᱨ ᱱᱤᱛᱚᱜ ᱚᱱᱩᱵᱨᱚᱛᱚ ᱢᱚᱱᱰᱚᱞ ᱟᱨᱦᱚᱸ, ᱢᱮᱱᱫᱚ ᱫᱟᱨᱟᱭ ᱠᱟᱱ ᱥᱮᱯᱴᱮᱢᱵᱚᱨ ᱪᱟᱸᱫᱳ ᱨᱮᱭᱟᱜ 7 ᱛᱟᱹᱨᱤᱠᱷ ᱦᱟᱹᱵᱤᱡ ᱛᱮ ᱩᱱᱤ ᱟᱨᱦᱚᱸ ᱩᱱᱠᱩᱣᱟᱜ ᱠᱟᱥᱴᱚᱰᱤ ᱨᱮᱜᱮ ᱛᱟᱦᱮᱱ ᱨᱮᱭᱟᱜ ᱱᱤᱨᱫᱮᱥ ᱠᱚ ᱮᱢ ᱟᱠᱟᱣᱫᱮᱭᱟ, ᱡᱟᱦᱟᱸ ᱫᱚ ᱟᱥᱟᱱᱥᱳᱞ ᱨᱮᱭᱟᱜ ᱵᱤᱥᱮᱥ ᱟᱫᱟᱞᱚᱛ ᱠᱷᱚᱱ᱾ ᱠᱟᱹᱱᱩ᱾ ᱦᱮᱸ, ᱮᱠᱟᱞ ᱛᱮᱜᱮ, ᱮᱠᱟᱞ ᱛᱮᱜᱮ ᱯᱟᱯᱩᱞ, ᱡᱟᱦᱟᱸ ᱞᱮᱠᱟ ᱵᱟᱲᱟᱭ ᱧᱟᱢᱚᱜ ᱠᱟᱱᱟ, 14 ᱫᱤᱱ ᱨᱮᱱᱟᱜ ᱵᱤᱥᱮᱥ ᱩᱱᱤ ᱯᱩᱞᱤᱥ ᱦᱮᱯᱟᱡᱚᱛ ᱨᱮ ᱛᱟᱦᱮᱱᱟ᱾ ᱟᱨ ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱱᱚᱣᱟ ᱢᱟᱢᱞᱟ ᱨᱮ ᱯᱟᱯᱩᱞ ᱟᱨᱦᱚᱸ ᱡᱩᱫᱤ ᱠᱟᱛᱷᱟᱧ ᱞᱟᱹᱭᱟ, ᱡᱟᱦᱟᱸᱭ ᱵᱤᱨᱵᱷᱩᱢ ᱨᱮ ᱩᱱᱤ ᱢᱟ ᱫᱟᱯᱚᱴᱤᱡ ᱱᱮᱛᱟ ᱛᱟᱦᱮᱸ ᱠᱟᱱᱟ, ᱩᱱᱤ ᱨᱮᱱ ᱟᱭᱢᱟ ᱠᱚᱨᱢᱤ ᱥᱚᱢᱚᱨᱛᱷᱚᱠ ᱦᱚᱸ ᱢᱮᱱᱟᱜ ᱟᱠᱟᱫ ᱠᱚᱣᱟ᱾ ᱩᱱᱠᱩ ᱢᱩᱫᱽᱨᱮ ᱡᱟᱦᱟᱸᱭ ᱡᱟᱦᱟᱸᱭᱟᱜ ᱧᱩᱛᱩᱢ ᱨᱟᱠᱟᱵ ᱦᱤᱡᱩᱜ ᱠᱟᱱᱟ ᱠᱤ ᱱᱚᱣᱟ ᱢᱟᱢᱞᱟ ᱨᱮ ᱡᱟᱦᱟᱸᱭ ᱠᱚ ᱯᱷᱟᱸᱥᱟᱣ ᱠᱟᱱᱟ, ᱚᱱᱠᱟ ᱧᱩᱛᱩᱢ ᱵᱟᱲᱟᱭ ᱧᱟᱢᱚᱜ ᱠᱟᱱᱟ? ᱦᱮᱸ, ᱮᱠᱟᱞ ᱜᱮ ᱠᱟᱹᱱᱩ, ᱡᱟᱦᱟᱸ ᱱᱚᱣᱟ ᱫᱚ ᱠᱤᱱᱛᱩ ᱢᱤᱫᱴᱟᱝ ᱵᱤᱥᱮᱥ ᱠᱩᱠᱞᱤ ᱠᱟᱱ ᱜᱮᱭᱟ, ᱪᱮᱫᱟᱜ ᱥᱮ ᱱᱚᱣᱟ ᱡᱟᱦᱟᱸ ᱚᱱᱩᱵᱨᱚᱛᱚ ᱢᱚᱱᱰᱚᱞ ᱤᱫᱤ ᱠᱟᱛᱮ ᱡᱟᱦᱟᱸ ᱪᱟᱨᱪᱟ ᱦᱩᱭᱩᱜ ᱠᱟᱱ, ᱪᱮᱫᱟᱜ ᱥᱮ ᱚᱱᱩᱵᱨᱚᱛᱚ ᱢᱚᱱᱰᱚᱞ ᱵᱤᱨᱵᱷᱩᱢ ᱨᱮᱱ ᱡᱮᱞᱟ ᱥᱚᱵᱷᱟᱯᱚᱛᱤ ᱠᱟᱱᱟᱭ, ᱢᱮᱱᱠᱷᱟᱱ ᱮᱱᱛᱮ ᱨᱮᱦᱚᱸ ᱜᱚᱴᱟ ᱯᱚᱥᱪᱤᱢ ᱵᱟᱝᱞᱟ ᱯᱚᱱᱚᱛ ᱨᱮ ᱩᱱᱤᱭᱟᱜ ᱪᱟᱨᱪᱟ ᱢᱮᱱᱟᱜᱼᱟ, ᱡᱟᱦᱟᱸ ᱫᱚ ᱛᱨᱤᱱᱢᱩᱞ ᱨᱮᱱ ᱯᱨᱚᱛᱷᱚᱢ ᱥᱟᱹᱨᱤ ᱨᱮᱱ ᱱᱮᱛᱟ ᱞᱮᱠᱟᱛᱮ᱾ ᱢᱮᱱᱠᱷᱟᱱ ᱩᱱᱤ ᱡᱮ ᱵᱤᱨᱵᱷᱩᱢ ᱤᱱᱟᱹᱜ ᱫᱤᱱ ᱦᱟᱹᱵᱤᱡ ᱛᱮ ᱟᱡ ᱚᱠᱟ ᱞᱮᱠᱟᱛᱮ ᱯᱚᱨᱤᱪᱟᱞᱚᱱᱟ ᱟᱹᱜᱩ ᱟᱠᱟᱫ, ᱱᱚᱣᱟ ᱤᱫᱤ ᱠᱟᱛᱮ ᱥᱤᱵᱤᱟᱭ ᱠᱤᱱᱛᱩ ᱟᱹᱰᱤᱜᱟᱱ ᱨᱚᱦᱚᱥᱭᱚ ᱩᱰᱩᱠ ᱨᱮᱭᱟᱜ ᱠᱚ ᱠᱩᱨᱩᱢᱩᱴᱩᱭᱮᱫᱼᱟ, ᱢᱮᱱᱠᱷᱟᱱ ᱱᱤᱛ ᱦᱟᱹᱵᱤᱡ ᱛᱮ ᱚᱱᱩᱵᱨᱚᱛᱚ ᱢᱚᱱᱰᱚᱞ ᱵᱟᱫ ᱠᱟᱛᱮ ᱛᱨᱤᱱᱢᱩᱞ ᱨᱟᱡᱽᱟᱹᱨᱤ ᱫᱚᱞ ᱨᱮᱱ ᱱᱤᱛ ᱦᱟᱹᱵᱤᱡ ᱛᱮ ᱚᱱᱠᱟ ᱡᱚᱯᱲᱟᱣ ᱢᱮᱱᱟᱜ ᱠᱚᱣᱟ ᱢᱮᱱᱛᱮ ᱚᱱᱟ ᱨᱮᱭᱟᱜ ᱦᱩᱫᱤᱥ ᱫᱚ ᱱᱤᱛ ᱦᱟᱹᱵᱤᱡ ᱛᱮ ᱥᱤᱵᱤᱟᱭ ᱵᱟᱝ ᱠᱚ ᱩᱰᱩᱠ ᱫᱟᱲᱮ ᱟᱠᱟᱫᱟ᱾ ᱫᱚᱞ ᱨᱮ ᱢᱤᱫ ᱠᱟᱛᱷᱟ ᱛᱮ ᱞᱟᱹᱭ ᱜᱟᱱᱚᱜᱼᱟ, ᱛᱨᱤᱱᱢᱩᱞ ᱫᱚᱞ ᱯᱟᱦᱴᱟ ᱠᱷᱚᱱ ᱫᱚ ᱚᱱᱩᱵᱨᱚᱛᱚ ᱢᱚᱱᱰᱚᱞᱟᱜ ᱧᱩᱛᱩᱢ ᱜᱮ ᱨᱟᱠᱟᱵ ᱦᱤᱡᱩᱜ ᱠᱟᱱᱟ᱾ ᱛᱚᱵᱮ ᱧᱩᱛᱩᱢ ᱨᱟᱠᱟᱵ ᱟᱠᱟᱱᱟ ᱱᱚᱣᱟ ᱢᱟᱲᱟᱝ ᱚᱱᱩᱵᱨᱚᱛᱚ ᱢᱚᱱᱰᱚᱞ ᱨᱮᱱ ᱡᱟᱦᱟᱸᱭ ᱫᱮᱦᱚᱨᱚᱠᱠᱷᱤ ᱢᱮᱱᱟᱭ ᱥᱟᱭᱜᱟᱞ ᱦᱩᱥᱮᱱ, ᱱᱩᱭᱟᱜ ᱧᱩᱛᱩᱢ ᱨᱟᱠᱟᱵ ᱦᱮᱡ ᱟᱠᱟᱱᱟ, ᱥᱟᱶᱛᱮ ᱧᱩᱛᱩᱢ ᱨᱟᱠᱟᱵ ᱦᱮᱡ ᱟᱠᱟᱱᱟ ᱡᱟᱦᱟᱸ ᱫᱚ ᱟᱡ ᱨᱮᱱ ᱦᱚᱯᱚᱱ ᱮᱨᱟ, ᱱᱩᱭᱟᱜ ᱡᱟᱦᱟᱸ ᱢᱤᱫᱴᱟᱝ ᱯᱨᱟᱛᱷᱚᱢᱤᱠ ᱥᱠᱩᱞ ᱨᱮᱱ ᱴᱤᱪᱟᱨ, ᱢᱮᱱᱫᱚ ᱯᱨᱟᱭᱢᱟᱨᱤ ᱥᱠᱩᱞ ᱨᱮᱱ ᱴᱤᱪᱟᱨ ᱦᱩᱭ ᱠᱟᱛᱮ ᱩᱱᱟᱹᱜ ᱜᱟᱱ ᱥᱚᱢᱯᱚᱛᱛᱤ ᱪᱮᱠᱟᱛᱮ ᱦᱩᱭᱮᱱ ᱛᱟᱭᱟ? ᱩᱱᱤᱭᱟᱜ ᱟᱹᱰᱤ ᱜᱟᱱ ᱡᱩᱢᱤ, ᱡᱟᱦᱟᱸ ᱞᱮᱠᱟ ᱱᱚᱣᱟ ᱢᱟᱲᱟᱝ ᱨᱮ ᱧᱮᱞ ᱞᱮᱱᱟ ᱥᱟᱭᱜᱟᱞ ᱦᱩᱥᱮᱱ ᱢᱟᱢᱞᱟ ᱨᱮ, ᱪᱮᱫᱟᱜ ᱥᱮ ᱩᱱᱤ ᱢᱤᱫᱴᱟᱝ ᱠᱚᱱᱥᱴᱮᱵᱚᱞ, ᱢᱤᱫᱴᱟᱝ ᱫᱮᱦᱚᱨᱚᱠᱠᱷᱤ ᱦᱩᱭ ᱠᱟᱛᱮ ᱩᱱᱤᱭᱟᱜ ᱧᱩᱛᱩᱢ ᱛᱮ ᱞᱟᱠᱷ ᱞᱟᱠᱷ ᱠᱳᱴᱤ ᱠᱳᱴᱤ ᱴᱟᱠᱟ ᱨᱮᱭᱟᱜ ᱥᱚᱢᱯᱚᱛᱛᱤ ᱨᱮᱭᱟᱜ ᱦᱩᱫᱤᱥ ᱥᱤᱵᱤᱟᱭ ᱠᱚ ᱩᱰᱩᱠ ᱟᱠᱟᱫᱟ᱾ ᱴᱷᱤᱠ ᱚᱱᱠᱟ ᱜᱮ ᱱᱤᱛᱚᱜ ᱠᱤᱱᱛᱩ ᱧᱮᱞᱚᱜ ᱠᱟᱱᱟ, ᱡᱟᱦᱟᱸ ᱫᱚ ᱚᱱᱩᱵᱨᱚᱛᱚ ᱢᱚᱱᱰᱚᱞ ᱧᱩᱛᱩᱢ ᱛᱮ ᱵᱤᱨᱵᱷᱩᱢ ᱨᱮᱭᱟᱜ ᱛᱩᱨᱩᱭ ᱜᱚᱴᱟᱝ ᱴᱷᱟᱶ ᱨᱮ ᱡᱟᱦᱟᱸ ᱫᱚ ᱨᱟᱭᱤᱥ ᱢᱤᱞ ᱢᱮᱱᱟᱜᱼᱟ, ᱟᱨ ᱱᱚᱣᱟ ᱠᱚ ᱨᱟᱭᱤᱥ ᱢᱤᱞ ᱵᱷᱤᱛᱨᱤ ᱨᱮ ᱡᱟᱦᱟᱸ ᱚᱞᱨᱮᱰᱤ ᱠᱤᱪᱷᱩᱜᱟᱱ ᱨᱟᱭᱤᱥ ᱢᱤᱞ ᱨᱮ ᱡᱟᱦᱟᱸ ᱫᱚ ᱠᱤᱪᱷᱩᱜᱟᱱ ᱥᱚᱢᱯᱚᱛᱛᱤ ᱨᱮᱭᱟᱜ ᱦᱩᱫᱤᱥ ᱠᱚ ᱧᱟᱢ ᱠᱟᱜᱼᱟ, ᱠᱤᱪᱷᱩᱜᱟᱱ ᱜᱟᱹᱰᱤ ᱨᱮᱭᱟᱜ ᱦᱩᱫᱤᱥ ᱦᱚᱸᱠᱚ ᱧᱟᱢ ᱠᱟᱜᱼᱟ᱾ ᱚᱱᱩᱵᱨᱚᱛᱚ ᱢᱚᱱᱰᱚᱞ ᱡᱟᱦᱟᱸ ᱫᱚ ᱟᱹᱰᱤ, ᱡᱟᱦᱟᱸ ᱫᱚ ᱚᱱᱟ ᱫᱟᱢᱟᱱ ᱜᱟᱹᱰᱤ ᱠᱟᱱᱟ, ᱱᱚᱝᱠᱟᱱ ᱦᱩᱫᱤᱥ ᱦᱚᱸᱠᱚ ᱧᱟᱢᱚᱜ ᱠᱟᱱᱟ᱾ ᱛᱚᱵᱮ ᱱᱚᱣᱟ ᱰᱟᱝᱨᱟ ᱯᱨᱚᱪᱟᱨ ᱢᱟᱢᱞᱟ ᱤᱫᱤ ᱠᱟᱛᱮ ᱱᱤᱛᱚᱜ ᱢᱟᱢᱞᱟ ᱱᱤᱛᱚᱜ ᱱᱚᱝᱠᱟᱱ ᱜᱟᱢᱵᱷᱤᱨ ᱯᱚᱨᱤᱥᱛᱷᱤᱛᱤ ᱨᱮ ᱥᱮᱴᱮᱨ ᱟᱠᱟᱱᱟ ᱡᱮ ᱚᱱᱩᱵᱨᱚᱛᱚ ᱢᱚᱱᱰᱚᱞ ᱱᱤᱛᱚᱜ ᱛᱤᱱᱟᱹᱜ ᱫᱤᱱ, ᱡᱟᱦᱟᱸ ᱫᱚ ᱱᱤᱛᱚᱜ 14 ᱫᱤᱱ ᱨᱮ ᱚᱞᱨᱮᱰᱤ ᱠᱚ ᱮᱢ ᱟᱠᱟᱣᱫᱮᱭᱟ, ᱛᱚᱵᱮ ᱱᱚᱣᱟ ᱦᱟᱯᱮᱱ ᱫᱟᱨᱟᱢ ᱪᱮᱫ ᱦᱩᱭᱩᱜᱼᱟ ᱢᱮᱱᱛᱮ᱾ ᱛᱚᱵᱮ ᱚᱱᱩᱵᱨᱚᱛᱚ ᱢᱚᱱᱰᱚᱞ ᱡᱟᱦᱟᱸ ᱫᱚ ᱵᱟᱨ ᱵᱟᱨᱮ ᱢᱮᱱ ᱟᱠᱟᱫᱼᱟ, ᱪᱮᱫᱟᱜ ᱥᱮ ᱟᱡ ᱫᱚ ᱱᱚᱣᱟ ᱠᱟᱹᱢᱤ ᱫᱚ ᱡᱟᱦᱟᱸ ᱥᱤᱵᱤᱟᱭ ᱡᱟᱦᱟᱸ ᱞᱮᱠᱟ ᱠᱚ ᱵᱚᱫᱱᱟᱢ ᱨᱮᱭᱟᱜ ᱠᱚ ᱠᱩᱨᱩᱢᱩᱴᱩᱭᱮᱫᱼᱟ, ᱢᱮᱱᱠᱷᱟᱱ ᱚᱱᱠᱟ ᱫᱚ ᱵᱟᱝ ᱜᱮ ᱠᱟᱱᱟ᱾ ᱪᱮᱫᱟᱜ ᱥᱮ ᱟᱡ ᱫᱚ ᱡᱟᱦᱟᱸ ᱠᱟᱹᱢᱤ ᱦᱚᱨᱟᱭ ᱠᱚᱨᱟᱣᱮᱫᱼᱟ, ᱱᱚᱣᱟ ᱫᱚ ᱫᱚᱞ ᱡᱟᱦᱟᱸ ᱫᱚ ᱤᱱᱟᱹᱜ ᱫᱤᱱ ᱠᱷᱚᱱ ᱢᱤᱫᱴᱟᱝ ᱱᱟᱯᱟᱭ ᱟᱡ ᱵᱤᱨᱵᱷᱩᱢ ᱨᱮ ᱡᱟᱦᱟᱸ ᱢᱤᱫᱴᱟᱝ ᱯᱚᱨᱤᱥᱛᱷᱤᱛᱤ ᱥᱟᱢᱵᱲᱟᱣ ᱟᱹᱜᱩ ᱟᱠᱟᱫ, ᱴᱷᱤᱠ ᱚᱱᱟ ᱯᱚᱨᱤᱥᱛᱷᱤᱛᱤ ᱠᱤᱱᱛᱩ ᱱᱤᱛ ᱦᱚᱸ ᱢᱮᱱᱟᱜ ᱜᱮᱭᱟ᱾ ᱫᱚᱞ ᱵᱷᱤᱛᱨᱤ ᱨᱮ ᱵᱤᱨᱵᱷᱩᱢ ᱨᱮᱱ ᱠᱤᱱᱛᱩ ᱚᱠᱚᱭ ᱦᱚᱸ, ᱚᱠᱚᱭ ᱛᱨᱤᱱᱢᱩᱞ ᱱᱮᱛᱟ ᱦᱚᱸ ᱠᱤᱱᱛᱩ ᱱᱤᱛ ᱦᱟᱹᱵᱤᱡ ᱛᱮ ᱚᱱᱩᱵᱨᱚᱛᱚ ᱵᱟᱫ ᱠᱟᱛᱮᱫ ᱚᱠᱚᱭᱟᱜ ᱧᱩᱛᱩᱢ ᱦᱚᱸ ᱠᱤᱱᱛᱩ ᱥᱤᱵᱤᱟᱭ ᱟᱜ ᱠᱷᱟᱛᱟ ᱨᱮ ᱥᱮ ᱥᱤᱵᱤᱟᱭ ᱦᱩᱫᱤᱥ ᱨᱮ ᱵᱟᱝ ᱠᱚ ᱧᱟᱢ ᱟᱠᱟᱫᱟ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ, ᱡᱟᱦᱟᱸ ᱞᱮᱠᱟᱢ ᱞᱟᱹᱭᱫᱟ, ᱚᱠᱚᱭᱟᱜ ᱦᱚᱸ ᱦᱩᱫᱤᱥ ᱫᱚ ᱵᱟᱝ ᱠᱚ ᱧᱟᱢ ᱠᱟᱫᱟ, ᱢᱮᱱᱠᱷᱟᱱ ᱟᱡ ᱡᱟᱦᱟᱸᱭ ᱠᱩᱲᱤ ᱜᱤᱫᱽᱨᱟᱹ ᱢᱮᱱᱟᱭ ᱛᱟᱭᱟ, ᱩᱱᱤᱭᱟᱜ ᱧᱩᱛᱩᱢ ᱨᱟᱠᱟᱵ ᱦᱤᱡᱩᱜ ᱠᱟᱱᱟ᱾ ᱟᱨ ᱟᱨᱦᱚᱸ ᱡᱩᱫᱤ ᱠᱟᱛᱷᱟᱧ ᱞᱟᱹᱭᱟ, ᱵᱟᱯᱩᱞ, ᱦᱚᱞᱟ ᱜᱮ ᱢᱤᱫ ᱵᱤᱪᱟᱨᱚᱠ ᱴᱷᱮᱱ ᱢᱤᱫ ᱪᱤᱴᱷᱤ ᱥᱟᱠᱟᱢ ᱪᱟᱞᱟᱣ ᱞᱮᱱᱟ᱾ ᱚᱱᱟ ᱪᱤᱴᱷᱤ ᱥᱟᱠᱟᱢ ᱨᱮ ᱚᱞ ᱛᱟᱦᱮᱸ ᱠᱟᱱᱟ, ᱚᱱᱩᱵᱨᱚᱛᱚ ᱢᱚᱱᱰᱚᱞ ᱡᱩᱫᱤ ᱵᱮᱞ ᱵᱟᱝ ᱮ ᱧᱟᱢᱟᱭ, ᱮᱱᱠᱷᱟᱱ ᱩᱱᱤ ᱡᱟᱦᱟᱸᱭ ᱵᱤᱪᱟᱨᱚᱠ ᱢᱮᱱᱟᱜ ᱠᱟᱫᱮᱭᱟ, ᱥᱯᱮᱥᱟᱞ ᱟᱫᱟᱞᱚᱛ ᱨᱮᱱ ᱡᱟᱦᱟᱸᱭ ᱯᱨᱚᱫᱷᱟᱱ ᱵᱤᱪᱟᱨᱚᱠ, ᱩᱱᱤ ᱪᱮᱛᱟᱱ ᱰᱨᱟᱜᱽᱥ ᱠᱮᱥ ᱛᱮᱠᱚ ᱯᱷᱟᱸᱥᱟᱣᱮᱭᱟ ᱠᱚ, ᱚᱱᱠᱟ ᱢᱤᱫᱴᱟᱝ ᱪᱤᱴᱷᱤ ᱥᱟᱠᱟᱢ ᱦᱮᱡ ᱞᱮᱱᱟ᱾ ᱢᱮᱱᱠᱷᱟᱱ ᱱᱚᱣᱟ ᱪᱤᱴᱷᱤ ᱥᱟᱠᱟᱢ ᱛᱤᱱᱟᱹᱜ ᱥᱟᱹᱨᱤᱣᱟ, ᱛᱤᱱᱟᱹᱜ ᱮᱲᱮᱭᱟ, ᱡᱟᱦᱟᱱᱟᱜ ᱵᱟᱲᱟᱭ ᱧᱟᱢ ᱠᱟᱱᱟ ᱯᱟᱯᱩᱞ? ᱦᱮᱸ, ᱮᱠᱟᱞ ᱜᱮ ᱱᱚᱣᱟ ᱦᱚᱞᱟ ᱢᱤᱫᱴᱟᱝ ᱡᱟᱦᱟᱸ ᱫᱚ ᱥᱮᱴᱮᱨ ᱞᱮᱱ ᱜᱮ, ᱡᱟᱦᱟᱸᱭ ᱵᱤᱪᱟᱨᱚᱠ ᱢᱮᱱᱟᱭᱟ ᱚᱱᱩᱵᱨᱚᱛᱚ ᱢᱚᱱᱰᱚᱞᱟᱜ ᱠᱮᱥ ᱡᱟᱦᱟᱸ ᱠᱳᱨᱴ ᱨᱮ, ᱡᱟᱦᱟᱸ ᱫᱚ ᱟᱥᱟᱱᱥᱳᱞ ᱨᱮᱭᱟᱜ ᱵᱤᱥᱮᱥ ᱟᱫᱟᱞᱚᱛ ᱨᱮ ᱡᱟᱦᱟᱸ ᱨᱮ ᱩᱱᱤᱭᱟᱜ ᱡᱟᱦᱟᱸ ᱥᱩᱱᱟᱱᱤ ᱦᱩᱭᱩᱜ ᱠᱟᱱᱟ, ᱚᱸᱰᱮᱱᱤᱡ ᱡᱟᱦᱟᱸᱭ ᱵᱤᱪᱟᱨᱚᱠ ᱢᱮᱱᱟᱭᱟ, ᱱᱩᱭ ᱵᱤᱪᱟᱨᱚᱠ ᱤᱫᱤ ᱠᱟᱛᱮ ᱠᱤᱱᱛᱩ ᱢᱤᱫᱴᱟᱝ ᱦᱩᱢᱠᱤ ᱨᱮᱭᱟᱜ ᱪᱤᱴᱷᱤ ᱥᱟᱠᱟᱢ ᱥᱚᱨᱟᱥᱚᱨᱤ ᱵᱤᱪᱟᱨᱚᱠ ᱧᱩᱛᱩᱢ ᱛᱮ ᱩᱪᱷᱟᱹᱱ ᱟᱠᱟᱱᱟ᱾ ᱪᱮᱫᱟᱜ ᱥᱮ ᱚᱱᱩᱵᱨᱚᱛᱚ ᱢᱚᱱᱰᱚᱞ ᱡᱩᱫᱤ, ᱚᱱᱟ ᱪᱤᱴᱷᱤ ᱨᱮ ᱥᱯᱚᱥᱴᱚ ᱚᱞ ᱢᱮᱱᱟᱜᱼᱟ, ᱚᱱᱩᱵᱨᱚᱛᱚ ᱢᱚᱱᱰᱚᱞ ᱡᱩᱫᱤ ᱵᱮᱞ ᱵᱟᱝ ᱮ ᱧᱟᱢ ᱞᱮᱠᱷᱟᱱ, ᱛᱟᱦᱚᱞᱮ ᱡᱟᱦᱟᱸᱭ ᱵᱤᱪᱟᱨᱚᱠ ᱩᱱᱤᱭᱟᱜ ᱨᱟᱭ ᱮ ᱮᱢᱟ, ᱛᱟᱦᱚᱞᱮ ᱩᱱᱤ ᱵᱤᱪᱟᱨᱚᱠ ᱱᱚᱝᱠᱟᱱ ᱢᱤᱫ ᱠᱮᱥ ᱠᱚ ᱮᱢᱟᱭᱟ, ᱡᱟᱦᱟᱸ ᱢᱟᱫᱚᱠ ᱠᱮᱥ ᱠᱚ ᱮᱢᱟᱭᱟ, ᱥᱮ ᱱᱚᱣᱟ ᱥᱟᱶᱛᱮ ᱟᱹᱰᱤᱜᱟᱱ CrPC ᱥᱮ ᱡᱟᱦᱟᱸ ᱫᱚ ᱡᱟᱦᱟᱸ ᱛᱤᱱᱟᱹᱜ ᱫᱷᱟᱨᱟ ᱜᱮ ᱢᱮᱱᱟᱜᱼᱟ ᱢᱟᱫᱚᱠ ᱠᱮᱥ ᱨᱮᱭᱟᱜ ᱥᱮ ᱢᱤᱫ ᱦᱚᱲ ᱯᱷᱟᱸᱥᱟᱣ ᱨᱮᱭᱟᱜ, ᱚᱱᱟ ᱥᱟᱱᱟᱢ ᱫᱷᱟᱨᱟ ᱩᱱᱤ ᱪᱮᱛᱟᱱ ᱨᱮᱠᱚ ᱞᱟᱹᱜᱩᱭᱟ ᱢᱮᱱᱛᱮ ᱱᱚᱝᱠᱟᱱ ᱢᱤᱫᱴᱟᱝ ᱪᱤᱴᱷᱤ ᱥᱟᱠᱟᱢ ᱠᱤᱱᱛᱩ ᱚᱞᱨᱮᱰᱤ ᱩᱱᱤ ᱵᱤᱪᱟᱨᱚᱠ ᱴᱷᱮᱱ ᱪᱟᱞᱟᱣ ᱟᱠᱟᱱᱟ᱾ ᱛᱚᱵᱮ ᱱᱚᱣᱟ ᱤᱫᱤ ᱠᱟᱛᱮ ᱱᱤᱛ ᱦᱟᱹᱵᱤᱡ ᱛᱮ ᱛᱨᱤᱱᱢᱩᱞ ᱫᱚᱞ ᱯᱟᱦᱴᱟ ᱠᱷᱚᱱ ᱥᱮ ᱚᱱᱩᱵᱨᱚᱛᱚ ᱢᱚᱱᱰᱚᱞ ᱯᱟᱦᱴᱟ ᱠᱷᱚᱱ ᱚᱠᱟ ᱢᱚᱱᱛᱚᱵᱵᱚ ᱦᱚᱸ ᱢᱤᱫ ᱠᱟᱛᱷᱟ ᱵᱟᱝ ᱠᱚ ᱢᱮᱱ ᱠᱟᱫᱟ᱾ ᱪᱮᱫᱟᱜ ᱥᱮ ᱱᱚᱣᱟ ᱩᱱᱠᱩᱣᱟᱜ ᱢᱮᱱ, ᱱᱚᱣᱟ ᱫᱚ ᱟᱠᱚ ᱯᱟᱦᱴᱟ ᱠᱷᱚᱱ ᱥᱮ ᱫᱚᱞ ᱯᱟᱦᱴᱟ ᱠᱷᱚᱱ ᱫᱚ ᱵᱟᱝ ᱠᱚ ᱠᱟᱹᱢᱤ ᱟᱠᱟᱫᱟ᱾ ᱱᱚᱣᱟ ᱫᱚ ᱩᱱᱠᱩ ᱢᱤᱫᱴᱟᱝ ᱯᱷᱟᱸᱥᱟᱣ ᱞᱟᱹᱜᱤᱫ ᱛᱮ ᱵᱤᱨᱳᱫᱷᱤ ᱠᱚᱣᱟᱜ ᱢᱤᱫᱴᱟᱝ ᱪᱚᱠᱨᱟᱱᱛᱚ ᱦᱩᱭ ᱫᱟᱲᱮᱭᱟᱜᱼᱟ ᱢᱮᱱᱛᱮ ᱱᱚᱝᱠᱟ ᱢᱤᱫᱴᱟᱝ ᱟᱭᱩᱢᱟᱹᱱᱚᱜ ᱠᱟᱱᱟ᱾ ᱛᱚᱵᱮ ᱱᱚᱣᱟ ᱪᱤᱴᱷᱤ ᱥᱟᱠᱟᱢ ᱚᱠᱚᱭᱮ ᱩᱪᱷᱟᱹᱱ ᱠᱮᱜᱼᱟ ᱟᱨ ᱚᱠᱚᱭᱮ ᱠᱩᱞ ᱟᱫᱮᱭᱟ ᱩᱱᱤ ᱵᱤᱪᱟᱨᱯᱚᱛᱤ? ᱪᱮᱫᱟᱜ ᱥᱮ ᱱᱚᱣᱟ ᱢᱤᱫᱴᱟᱝ ᱱᱚᱝᱠᱟᱱ ᱠᱮᱥ ᱠᱟᱱᱟ, ᱪᱮᱫᱟᱜ ᱥᱮ ᱚᱱᱩᱵᱨᱚᱛᱚ ᱢᱚᱱᱰᱚᱞ ᱨᱮᱱ ᱥᱩᱫᱷᱩ ᱵᱤᱨᱵᱷᱩᱢ ᱥᱩᱢᱩᱝ ᱫᱚ ᱵᱟᱝ, ᱜᱚᱴᱟ ᱯᱚᱥᱪᱤᱢ ᱵᱟᱝᱞᱟ ᱨᱮ ᱩᱱᱤ ᱨᱮᱱ ᱥᱚᱢᱚᱨᱛᱷᱚᱠ ᱢᱮᱱᱟᱜ ᱠᱚᱣᱟ᱾ ᱟᱨ ᱩᱱᱤ ᱨᱮᱱ ᱥᱚᱢᱚᱨᱛᱷᱚᱠ, ᱪᱮᱫᱟᱜ ᱥᱮ ᱩᱱᱤ ᱨᱮᱱ ᱥᱚᱢᱚᱨᱛᱷᱚᱠ ᱠᱚ ᱠᱷᱚᱡᱚᱜ ᱠᱟᱱᱟ ᱟᱹᱰᱤ ᱞᱚᱜᱚᱱ ᱩᱱᱤ CBI ᱟᱜ ᱦᱮᱯᱟᱡᱚᱛ ᱠᱷᱚᱱ ᱵᱟᱦᱨᱮ ᱦᱮᱡ ᱦᱚᱪᱚᱣᱟᱱ᱾ ᱪᱮᱫᱟᱜ ᱥᱮ ᱩᱱᱤ ᱨᱮᱱ ᱡᱟᱦᱟᱸ ᱥᱚᱢᱚᱨᱛᱷᱚᱠ ᱢᱮᱱᱟᱜ ᱠᱚᱣᱟ, ᱩᱱᱤ ᱨᱮᱱ ᱡᱟᱦᱟᱸ ᱛᱤᱱᱟᱹᱜ ᱜᱮ ᱟᱹᱜᱩᱣᱟᱹᱱ ᱠᱚ ᱢᱮᱱᱟᱜ ᱠᱚᱣᱟ, ᱱᱩᱠᱩᱣᱟᱜ ᱢᱮᱱ ᱚᱱᱩᱵᱨᱚᱛᱚ ᱢᱚᱱᱰᱚᱞ ᱟᱹᱰᱤ ᱟᱭᱢᱟ ᱫᱤᱱ CBI ᱦᱮᱯᱟᱡᱚᱛ ᱨᱮ ᱛᱟᱦᱮᱸ ᱞᱮᱱᱠᱷᱟᱱ ᱛᱟᱦᱚᱞᱮ ᱚᱱᱩᱵᱨᱚᱛᱚ ᱢᱚᱱᱰᱚᱞ ᱪᱮᱛᱟᱱ ᱟᱨᱦᱚᱸ ᱟᱹᱰᱤ ᱜᱟᱱ ᱠᱮᱥ ᱠᱚ ᱴᱷᱩᱠᱟᱹᱣ ᱫᱟᱲᱮᱭᱟᱜᱼᱟ᱾ ᱟᱨ ᱱᱚᱣᱟ ᱠᱷᱚᱱ ᱡᱟᱛᱮ ᱵᱟᱝ ᱦᱩᱭᱩᱜ, ᱚᱱᱟ ᱞᱟᱹᱜᱤᱫ ᱛᱮ ᱟᱹᱰᱤ ᱞᱚᱜᱚᱱ ᱩᱱᱤ ᱨᱮᱱ ᱥᱚᱢᱚᱨᱛᱷᱚᱠ ᱠᱚ ᱵᱮᱞ ᱠᱚ ᱠᱷᱚᱡᱚᱜ ᱠᱟᱱᱟ᱾ ᱛᱚᱵᱮ ᱚᱱᱟ ᱡᱟᱦᱟᱸ ᱪᱤᱴᱷᱤ ᱥᱟᱠᱟᱢ ᱡᱟᱦᱟᱸ ᱵᱤᱪᱟᱨᱚᱠ ᱧᱩᱛᱩᱢ ᱛᱮ ᱩᱪᱷᱟᱹᱱ ᱟᱠᱟᱱ ᱥᱮ ᱵᱤᱪᱟᱨᱚᱠ ᱴᱷᱮᱱ ᱥᱮᱴᱮᱨ ᱟᱠᱟᱱ, ᱱᱚᱣᱟ ᱫᱚ ᱠᱤᱱᱛᱩ ᱮᱠᱟᱞ ᱜᱮ ᱵᱷᱤᱛᱛᱤᱦᱤᱱ ᱠᱟᱱᱟ ᱢᱮᱱᱛᱮ ᱠᱚ ᱞᱟᱹᱭ ᱠᱟᱫᱟ, ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ, ᱡᱟᱦᱟᱸ ᱞᱮᱠᱟ ᱟᱨᱚ ᱵᱟᱲᱟᱭ ᱧᱟᱢᱚᱜ ᱠᱟᱱᱟ, ᱱᱚᱣᱟ ᱚᱱᱩᱵᱨᱚᱛᱚ ᱢᱚᱱᱰᱚᱞ ᱨᱮ ᱡᱟᱦᱟᱸ ᱟᱭᱤᱱᱡᱤᱵᱤ ᱢᱮᱱᱟᱜ ᱟᱠᱟᱫᱮᱭᱟ, ᱩᱱᱤ ᱟᱭᱤᱱᱡᱤᱵᱤ ᱵᱟᱝᱢᱟ ᱩᱱᱤ ᱞᱟᱹᱭ ᱟᱠᱟᱫᱟᱭ ᱡᱮ ᱩᱱᱤ ᱡᱟᱦᱟᱸᱭ ᱢᱚᱠᱠᱮᱞ ᱢᱮᱱᱟᱭᱟ, ᱚᱱᱟ ᱰᱟᱝᱨᱤ ᱯᱟᱪᱟᱨ ᱢᱟᱢᱞᱟ ᱨᱮ ᱠᱤᱱᱛᱩ ᱩᱱᱤ ᱫᱚ ᱫᱳᱥᱤᱫᱟᱨ ᱫᱚ ᱵᱟᱝ ᱠᱟᱱᱟᱭ᱾ ᱢᱮᱱᱠᱷᱟᱱ ᱱᱚᱰᱮ ᱩᱱᱤ ᱟᱨᱚᱭ ᱞᱟᱹᱭ ᱠᱟᱫᱟ ᱡᱮ BSF, border security force ᱟᱜ ᱦᱟᱛ ᱢᱮᱱᱟᱜᱼᱟ ᱱᱚᱣᱟ ᱨᱮ᱾ ᱮᱱᱠᱷᱟᱱ ᱯᱟᱯᱩᱞ, ᱪᱮᱫ ᱵᱩᱡᱷᱟᱹᱜ ᱠᱟᱱᱟ ᱱᱚᱣᱟ ᱨᱮ, ᱱᱚᱣᱟ ᱰᱟᱝᱨᱤ ᱯᱟᱪᱟᱨ ᱢᱟᱢᱞᱟ ᱨᱮ ᱵᱚᱨᱰᱟᱨ ᱥᱤᱠᱤᱭᱩᱨᱤᱴᱤ ᱯᱷᱳᱨᱥ ᱡᱟᱦᱟᱸᱭ ᱢᱮᱱᱟᱜ ᱠᱚᱣᱟ ᱱᱚᱣᱟ ᱤᱱᱰᱤᱭᱟ ᱟᱨ ᱵᱟᱝᱞᱟᱫᱮᱥ ᱵᱚᱨᱰᱟᱨ ᱞᱟᱭᱤᱱ ᱨᱮ, ᱱᱚᱣᱟ ᱨᱮ ᱵᱤᱮᱥᱮᱯᱷ ᱟᱜ ᱠᱳᱱᱳ ᱦᱟᱛ ᱢᱮᱱᱟᱜᱼᱟ ᱠᱤ? ᱚᱱᱠᱟ ᱵᱩᱡᱷᱟᱹᱣ ᱧᱟᱢᱚᱜ ᱠᱟᱱᱟ, ᱯᱟᱯᱩᱞ? ᱦᱮᱸ, ᱮᱠᱟᱞ ᱜᱮ, ᱮᱠᱟᱞ ᱜᱮ ᱠᱟᱹᱱᱩ᱾ ᱡᱟᱦᱟᱸ ᱫᱚ ᱱᱤᱛᱚᱜ ᱢᱤᱫᱴᱟᱝ ᱠᱟᱛᱷᱟ ᱞᱟᱹᱭ ᱜᱟᱱᱚᱜᱼᱟ, ᱡᱟᱦᱟᱸ ᱫᱚ ᱤᱱᱴᱟᱨᱱᱮᱥᱱᱟᱞ ᱢᱟᱢᱞᱟ, ᱡᱟᱦᱟᱸ ᱫᱚ ᱢᱤᱫ ᱫᱤᱥᱚᱢ ᱠᱷᱚᱱ ᱟᱨ ᱢᱤᱫ ᱫᱤᱥᱚᱢ ᱨᱮ ᱡᱚᱠᱷᱚᱱ ᱵᱮᱯᱟᱨ ᱦᱩᱭᱩᱜᱼᱟ, ᱱᱚᱣᱟ ᱫᱚ ᱠᱤᱱᱛᱩ ᱥᱚᱢᱯᱩᱨᱱᱚ ᱠᱮᱱᱫᱨᱤᱭᱚ ᱥᱚᱨᱠᱟᱨᱟᱜ ᱚᱫᱷᱤᱱᱚᱥᱛᱷᱚ ᱥᱮ ᱠᱮᱱᱫᱨᱤᱭᱚ ᱥᱚᱨᱠᱟᱨ ᱨᱮᱱ ᱡᱟᱦᱟᱸ ᱛᱤᱱᱟᱹᱜ ᱜᱮ ᱯᱷᱳᱨᱥ ᱢᱮᱱᱟᱜ ᱠᱚᱣᱟ, ᱢᱮᱱᱫᱚ ᱵᱚᱨᱰᱟᱨ ᱨᱮ, ᱡᱟᱦᱟᱸ ᱵᱟᱝᱞᱟᱫᱮᱥ ᱵᱚᱨᱰᱟᱨ ᱨᱮ ᱵᱤᱮᱥᱮᱯᱷ ᱢᱮᱱᱟᱜ ᱠᱚᱣᱟ, ᱵᱚᱨᱰᱟᱨ ᱥᱤᱠᱩᱨᱤᱴᱤ ᱯᱷᱳᱨᱥ, ᱱᱩᱠᱩᱣᱟᱜ ᱢᱚᱫᱚᱫ ᱡᱩᱫᱤ ᱵᱟᱝ ᱛᱟᱦᱮᱱ ᱠᱷᱟᱱ, ᱡᱟᱦᱟᱸᱭ ᱜᱮ ᱤᱱᱴᱟᱨᱱᱮᱥᱱᱟᱞ ᱵᱮᱯᱟᱨ ᱵᱟᱝ ᱜᱮ ᱠᱚᱨᱟᱣ ᱫᱟᱲᱮᱭᱟᱜᱼᱟ᱾ ᱪᱟᱦᱮ ᱚᱱᱟ ᱫᱚ ᱰᱟᱝᱨᱟ ᱵᱮᱯᱟᱨ ᱦᱩᱭ ᱦᱚᱪᱚᱣᱟᱱ ᱥᱮ ᱪᱟᱦᱮ ᱮᱴᱟᱜ ᱠᱤᱪᱷᱩ ᱡᱟᱦᱟᱸ ᱫᱚ ᱥᱯᱚᱴ ᱵᱤᱡᱽᱱᱮᱥ ᱦᱩᱭ ᱦᱚᱪᱚᱣᱟᱱ, ᱱᱚᱣᱟ ᱠᱚ ᱵᱤᱡᱽᱱᱮᱥ ᱡᱩᱫᱤ ᱢᱤᱫᱴᱟᱝ ᱠᱮᱱᱫᱨᱤᱭᱚ ᱥᱚᱨᱠᱟᱨᱟᱜ ᱢᱚᱫᱚᱫ ᱥᱮ ᱠᱮᱱᱫᱨᱤᱭᱚ ᱯᱟᱥᱴᱟ ᱠᱷᱚᱱ, ᱪᱮᱫᱟᱜ ᱥᱮ ᱱᱚᱣᱟ ᱢᱤᱫᱴᱟᱝ ᱤᱱᱴᱟᱨᱱᱟᱞ ᱵᱮᱯᱟᱨ ᱠᱟᱱᱟ, ᱠᱮᱱᱫᱨᱤᱭᱚ ᱥᱚᱨᱠᱟᱨᱟᱜ ᱚᱫᱷᱤᱱᱚᱥᱛᱷᱚ ᱢᱮᱴᱟᱨ ᱠᱟᱱᱟ, ᱢᱤᱫ ᱫᱤᱥᱚᱢ ᱨᱮ ᱟᱨ ᱢᱤᱫ ᱫᱤᱥᱚᱢ ᱨᱮ ᱡᱚᱠᱷᱚᱱ ᱵᱮᱯᱟᱨ ᱵᱟᱹᱱᱤᱡᱽ ᱦᱩᱭᱩᱜᱼᱟ, ᱱᱚᱣᱟ ᱠᱤᱱᱛᱩ ᱥᱚᱢᱯᱩᱨᱱᱚ ᱠᱮᱱᱫᱨᱤᱭᱚ ᱥᱚᱨᱠᱟᱨᱟᱜ ᱚᱫᱷᱤᱱᱚᱥᱛᱷᱚ ᱡᱟᱦᱟᱸ ᱥᱚᱝᱥᱛᱷᱟ ᱠᱚ ᱢᱮᱱᱟᱜᱼᱟ, ᱱᱚᱣᱟ ᱠᱚ ᱦᱚᱛᱮᱡ ᱛᱮᱜᱮ ᱠᱚᱱᱴᱨᱳᱞ ᱦᱩᱭᱩᱜᱼᱟ ᱢᱮᱱᱛᱮ ᱥᱟᱱᱟᱢ ᱠᱚᱵᱚᱱ ᱵᱟᱰᱟᱭᱟ᱾ ᱛᱚᱵᱮ ᱱᱤᱛᱚᱜ ᱧᱮᱞ ᱨᱮᱭᱟᱜ ᱡᱟᱦᱟᱸ ᱰᱟᱝᱨᱟ ᱯᱨᱚᱪᱟᱨ ᱢᱟᱢᱞᱟ ᱤᱫᱤ ᱠᱟᱛᱮ ᱵᱤᱨᱵᱷᱩᱢ ᱨᱮᱭᱟᱜ, ᱡᱟᱦᱟᱸ ᱫᱚ ᱵᱤᱨᱵᱷᱩᱢ ᱵᱟᱫ ᱠᱟᱛᱮ ᱦᱚᱸ ᱢᱩᱨᱥᱤᱫᱟᱵᱟᱫᱽ ᱨᱮᱭᱟᱜ ᱟᱹᱰᱤ ᱜᱟᱱ ᱵᱚᱨᱰᱟᱨ ᱠᱷᱚᱱ ᱠᱤᱱᱛᱩ ᱰᱟᱝᱨᱟ ᱵᱟᱝᱞᱟᱫᱮᱥ ᱠᱚ ᱪᱟᱞᱟᱣ ᱟᱠᱟᱱᱟ᱾ ᱟᱨ ᱱᱩᱠᱩ ᱰᱟᱝᱨᱟ ᱚᱠᱟ ᱠᱷᱚᱱ ᱠᱚ ᱦᱮᱡ ᱟᱠᱟᱱᱟ, ᱵᱟᱨ ᱵᱟᱨ ᱱᱚᱣᱟ ᱠᱚ ᱤᱫᱤ ᱠᱟᱛᱮ ᱠᱤᱱᱛᱩ ᱫᱟᱹᱵᱤ ᱨᱟᱠᱟᱵ ᱟᱠᱟᱱᱟ᱾ ᱡᱟᱦᱟᱸ ᱫᱚ ᱯᱚᱥᱪᱤᱢ ᱵᱟᱝᱞᱟ ᱨᱮᱱ ᱥᱟᱥᱚᱠ ᱫᱚᱞ ᱦᱚᱸ ᱱᱩᱠᱩ ᱵᱟᱨ ᱵᱟᱨ ᱠᱚ ᱢᱮᱱ ᱟᱠᱟᱫᱼᱟ, ᱱᱚᱣᱟ ᱠᱤᱱᱛᱩ ᱢᱤᱫᱴᱟᱝ ᱥᱤᱫᱷᱟᱹ ᱠᱮᱱᱫᱨᱤᱭᱚ ᱥᱚᱨᱠᱟᱨ ᱨᱮᱱ ᱡᱟᱦᱟᱸᱭ ᱟᱢᱚᱞᱤᱭᱟᱹ ᱠᱚ ᱢᱮᱱᱟᱜ ᱠᱚᱣᱟ, ᱪᱮᱫᱟᱜ ᱥᱮ ᱱᱚᱣᱟ ᱰᱟᱝᱨᱟ ᱯᱚᱥᱪᱤᱢ ᱵᱟᱝᱞᱟ ᱠᱷᱚᱱ ᱵᱟᱝ ᱠᱚ ᱦᱮᱡ ᱟᱠᱟᱱᱟ᱾ ᱡᱟᱦᱟᱸᱭ ᱰᱟᱝᱨᱟ ᱵᱟᱝᱞᱟᱫᱮᱥ ᱠᱚ ᱪᱟᱞᱟᱣ ᱟᱠᱟᱱᱟ, ᱩᱱᱠᱩ ᱩᱛᱛᱚᱨ ᱯᱨᱚᱫᱮᱥ, ᱜᱳᱣᱟ, ᱜᱩᱡᱽᱨᱟᱴ, ᱟᱹᱰᱤ ᱜᱟᱱ ᱯᱚᱱᱚᱛ ᱠᱷᱚᱱ, ᱟᱹᱰᱤ ᱜᱟᱱ ᱵᱟᱦᱨᱮ, ᱯᱚᱥᱪᱤᱢ ᱵᱟᱝᱞᱟ ᱵᱟᱨᱦᱮ ᱟᱹᱰᱤ ᱜᱟᱱ ᱯᱚᱱᱚᱛ ᱠᱷᱚᱱ ᱩᱱᱠᱩ ᱥᱤᱫᱷᱟᱹ ᱯᱚᱥᱪᱤᱢ ᱵᱟᱝᱞᱟ ᱨᱮᱭᱟᱜ ᱡᱟᱦᱟᱸ ᱢᱩᱨᱥᱤᱫᱟᱵᱟᱫᱽ, ᱵᱤᱨᱵᱷᱩᱢ ᱥᱮ ᱡᱟᱦᱟᱸ ᱛᱤᱱᱟᱹᱜ ᱵᱚᱰᱟᱨ ᱠᱚ ᱢᱮᱱᱟᱜ, ᱱᱚᱣᱟ ᱠᱚ ᱵᱚᱰᱟᱨ ᱦᱚᱛᱮᱡ ᱛᱮ ᱥᱤᱫᱷᱟᱹ ᱵᱟᱝᱞᱟᱫᱮᱥ ᱠᱚ ᱪᱟᱞᱟᱣ ᱟᱠᱟᱱᱟ᱾ ᱴᱷᱤᱠ ᱚᱱᱠᱟ ᱜᱮ ᱢᱤᱫᱴᱟᱝ ᱨᱚᱦᱚᱥᱭᱚᱡᱚᱱᱚᱠ ᱢᱮᱴᱟᱨ ᱦᱚᱞᱟ ᱩᱰᱩᱠ ᱠᱟᱱᱟ, ᱡᱟᱦᱟᱸ ᱫᱚ ᱟᱢᱩᱞ ᱜᱳᱞᱰ ᱨᱮᱭᱟᱜ ᱜᱟᱹᱰᱤ, ᱡᱟᱦᱟᱸ ᱫᱚ ᱟᱢᱩᱞ ᱢᱤᱫᱴᱟᱝ ᱛᱚᱣᱟ ᱵᱮᱯᱟᱨᱤᱭᱟᱹ, ᱡᱟᱦᱟᱸ ᱵᱷᱟᱨᱚᱛ ᱫᱤᱥᱚᱢ ᱨᱮᱭᱟᱜ ᱢᱤᱫᱴᱟᱝ ᱧᱩᱛᱩᱢᱟᱱ ᱵᱮᱯᱟᱨ ᱥᱚᱝᱥᱛᱷᱟ, ᱡᱟᱦᱟᱸ ᱫᱚ ᱟᱢᱩᱞ ᱜᱳᱞᱰ ᱨᱮᱭᱟᱜ ᱜᱟᱹᱰᱤ ᱦᱚᱛᱮᱡ ᱛᱮ 23 ᱜᱚᱴᱟᱝ ᱰᱟᱝᱨᱟ ᱯᱩᱨᱩᱞᱤᱭᱟ ᱥᱮᱫ ᱛᱮ ᱵᱟᱝᱞᱟᱫᱮᱥ ᱨᱮ ᱪᱟᱞᱟᱜ ᱨᱮᱭᱟᱜ ᱠᱩᱨᱩᱢᱩᱴᱩ ᱢᱤᱫᱴᱟᱝ ᱨᱟᱠᱟᱵ ᱟᱠᱟᱱ ᱛᱟᱦᱮᱱᱟ᱾ ᱟᱨ ᱚᱱᱟ ᱨᱮᱭᱟᱜ ᱜᱟᱹᱰᱤ ᱯᱩᱨᱩᱞᱤᱭᱟ ᱨᱮᱭᱟᱜ ᱦᱩᱰᱟ ᱡᱮᱞᱟ ᱨᱮ ᱥᱟᱵ ᱧᱟᱢ ᱞᱮᱱᱟ᱾ ᱚᱸᱰᱮ ᱢᱤᱫᱴᱟᱝ ᱮᱠᱥᱤᱰᱮᱱᱴ ᱞᱮᱱᱟ᱾ ᱚᱱᱟ ᱮᱠᱥᱤᱰᱮᱱᱴ ᱨᱮᱜᱮ ᱠᱤᱱᱛᱩ ᱚᱱᱟ ᱥᱩᱨ ᱥᱩᱯᱩᱨ ᱨᱮᱱ ᱦᱚᱲ ᱚᱱᱟ ᱜᱟᱹᱰᱤ ᱠᱚ ᱟᱴᱚᱠ ᱞᱮᱜᱼᱟ᱾ ᱟᱨ ᱚᱱᱟ ᱜᱟᱹᱰᱤ ᱠᱷᱚᱱ 23 ᱜᱚᱴᱟᱝ ᱰᱟᱝᱨᱟ ᱢᱩᱫᱽᱨᱮ 17 ᱜᱚᱴᱟᱝ ᱰᱟᱝᱨᱟ ᱫᱚ ᱡᱤᱣᱮᱫ ᱟᱨ ᱢᱚᱬᱮ ᱜᱚᱴᱟᱝ ᱰᱟᱝᱨᱟ ᱫᱚ ᱜᱚᱡ ᱢᱮᱱᱛᱮ ᱠᱚ ᱩᱫᱽᱫᱷᱟᱨ ᱟᱠᱟᱫ ᱠᱚᱣᱟ᱾ ᱛᱚᱵᱮ ᱱᱚᱰᱮ ᱠᱷᱚᱱ ᱜᱮ ᱥᱯᱚᱥᱴᱚᱜ ᱠᱟᱱᱟ, ᱪᱮᱫᱟᱜ ᱥᱮ ᱟᱢᱩᱞ ᱜᱳᱞᱰ ᱨᱮᱭᱟᱜ ᱦᱮᱰ ᱚᱯᱷᱤᱥ ᱦᱩᱭᱩᱜ ᱠᱟᱱᱟ ᱜᱩᱡᱽᱨᱟᱴ, ᱟᱨ ᱜᱩᱡᱽᱨᱟᱴ ᱵᱟᱰᱟᱭ ᱜᱮᱭᱟᱵᱚᱱ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱨ ᱦᱳᱢ ᱢᱤᱱᱤᱥᱴᱟᱨ ᱚᱢᱤᱛ ᱥᱟᱦᱟᱣᱟᱜ ᱨᱟᱡᱽᱡᱚ ᱠᱟᱱᱟ, ᱥᱟᱶᱛᱮ ᱵᱤᱡᱮᱯᱤ ᱥᱟᱥᱤᱛᱚ ᱯᱚᱱᱚᱛ ᱦᱚᱸ ᱠᱟᱱᱟ, ᱥᱟᱶᱛᱮ ᱡᱮᱦᱮᱛᱩ ᱚᱱᱟ ᱨᱟᱡᱽᱡᱚ ᱠᱷᱚᱱ ᱯᱨᱚᱫᱷᱟᱱ ᱢᱚᱱᱛᱨᱤᱭᱟᱜ ᱚᱲᱟᱜ ᱟᱨ ᱦᱳᱢ ᱢᱤᱱᱤᱥᱴᱟᱨᱟᱜ ᱚᱲᱟᱜ ᱠᱟᱱᱟ, ᱩᱱᱠᱤᱱᱟᱜ ᱱᱤᱡᱮᱨ ᱥᱴᱮᱴ ᱠᱟᱱᱟ, ᱟᱨ ᱚᱱᱟ ᱥᱴᱮᱴ ᱠᱷᱚᱱ ᱡᱩᱫᱤ ᱢᱤᱫᱴᱟᱝ ᱤᱱᱴᱟᱨᱱᱟᱞ, ᱢᱟᱱᱮ ᱤᱱᱴᱟᱨᱱᱮᱥᱱᱟᱞ ᱵᱮᱯᱟᱨ ᱡᱩᱫᱤ ᱵᱟᱝᱞᱟᱫᱮᱥ ᱨᱮ ᱦᱩᱭ ᱫᱟᱲᱮᱭᱟᱜᱼᱟ, ᱛᱟᱦᱚᱞᱮ ᱱᱚᱰᱮ ᱫᱚ ᱯᱩᱨᱟᱹᱯᱩᱨᱤ ᱵᱩᱡᱷᱟᱹᱜ ᱠᱟᱱᱟ ᱠᱮᱱᱫᱨᱤᱭᱚ ᱥᱚᱨᱠᱟᱨᱟᱜ ᱢᱚᱫᱚᱫ ᱢᱮᱱᱟᱜᱼᱟ ᱢᱮᱱᱛᱮ ᱢᱤᱫᱴᱟᱝ ᱥᱯᱚᱥᱴᱚ ᱟᱭ ᱩᱢᱟᱹᱱᱚᱜ ᱠᱟᱱᱟ ᱠᱟᱹᱱᱩ᱾ ᱟᱨ ᱱᱚᱣᱟ ᱤᱫᱤ ᱠᱟᱛᱮ ᱱᱚᱣᱟ ᱢᱟᱲᱟᱝ ᱨᱮᱦᱚᱸ ᱠᱤᱱᱛᱩ ᱢᱤᱫᱴᱟᱝ ᱵᱤᱮᱥᱮᱯᱷ ᱚᱞᱨᱮᱰᱤ ᱠᱚ ᱛᱚᱞᱚᱵ ᱟᱠᱟᱫᱮᱭᱟ ᱫᱤᱞᱞᱤ ᱨᱮ᱾ ᱟᱨ ᱱᱚᱣᱟ ᱤᱫᱤ ᱠᱟᱛᱮ ᱟᱹᱰᱤ ᱜᱟᱱ ᱟᱵᱚ ᱵᱚᱱ ᱠᱩᱨᱩᱢᱩᱴᱩ ᱟᱠᱟᱫ, ᱴᱨᱟᱭᱤᱵᱽ ᱴᱤᱵᱷᱤ ᱠᱩᱨᱩᱢᱩᱴᱩ ᱟᱠᱟᱫ, ᱱᱚᱣᱟ ᱤᱫᱤ ᱠᱟᱛᱮ ᱥᱟᱱᱟᱢ ᱟᱯᱰᱮᱴ ᱡᱚᱱᱚᱥᱟᱫᱷᱟᱨᱚᱱ ᱛᱟᱞᱟᱨᱮ ᱛᱩᱞᱟᱹ ᱨᱟᱠᱟᱵ ᱨᱮᱭᱟᱜ᱾ ᱴᱷᱤᱠ ᱚᱱᱠᱟ ᱜᱮ ᱛᱮᱦᱮᱧ ᱡᱟᱦᱟᱸ ᱫᱚ ᱦᱚᱞᱟ ᱠᱷᱚᱱ ᱡᱟᱦᱟᱸ ᱟᱨᱚ ᱢᱤᱫᱴᱟᱝ ᱟᱢᱩᱞ ᱜᱳᱞᱰ ᱨᱮᱭᱟᱜ ᱜᱟᱹᱰᱤ ᱦᱚᱛᱮᱡ ᱛᱮ ᱡᱟᱦᱟᱸ ᱵᱟᱝᱞᱟᱫᱮᱥ ᱨᱮ ᱰᱟᱝᱨᱟ ᱯᱟᱪᱟᱨ ᱢᱟᱢᱞᱟ ᱨᱟᱠᱟᱵ ᱟᱠᱟᱱᱟ, ᱱᱚᱣᱟ ᱫᱚ ᱥᱚᱢᱯᱩᱨᱱᱚ ᱠᱮᱱᱫᱨᱤᱭᱚ ᱥᱚᱨᱠᱟᱨᱟᱜ ᱛᱚᱫᱚᱱᱛᱚ ᱛᱮ ᱦᱩᱭᱩᱜ ᱠᱟᱱᱟ ᱢᱮᱱᱛᱮ ᱡᱟᱦᱟᱸ ᱫᱚ ᱯᱚᱥᱪᱤᱢ ᱵᱟᱝᱞᱟ ᱥᱟᱥᱚᱠ ᱫᱚᱞ ᱟᱨ ᱱᱚᱰᱮ ᱯᱟᱥᱴᱟ ᱠᱷᱚᱱ, ᱯᱚᱥᱪᱤᱢ ᱵᱟᱝᱞᱟ ᱯᱟᱥᱴᱟ ᱠᱷᱚᱱ ᱢᱤᱫᱴᱟᱝ ᱠᱟᱛᱷᱟ ᱨᱟᱠᱟᱵ ᱠᱟᱱᱟ᱾ ᱛᱚᱵᱮ ᱢᱚᱢᱚᱛᱟ ᱵᱮᱱᱟᱨᱡᱤ ᱞᱟᱦᱟ ᱨᱮᱦᱚᱸᱭ ᱞᱟᱹᱭ ᱞᱮᱜᱼᱟ, ᱱᱚᱣᱟ ᱫᱚ ᱥᱚᱢᱯᱩᱨᱱᱚ ᱠᱮᱱᱫᱨᱤᱭᱚ ᱥᱚᱨᱠᱟᱨᱟᱜ ᱢᱚᱫᱚᱫ ᱦᱚᱛᱮᱡ ᱛᱮᱜᱮ, ᱡᱩᱫᱤ ᱩᱱᱤᱭᱟᱜ ᱢᱚᱫᱚᱫ ᱡᱩᱫᱤ ᱱᱤᱛ ᱦᱟᱹᱵᱤᱡ ᱵᱟᱝ ᱛᱟᱦᱮᱸ ᱞᱮᱱᱠᱷᱟᱱ, ᱛᱟᱦᱚᱞᱮ ᱢᱤᱫᱴᱟᱝ ᱤᱱᱴᱟᱨᱱᱮᱥᱱᱟᱞ ᱵᱮᱯᱟᱨ ᱨᱮ, ᱪᱮᱫᱟᱜ ᱥᱮ ᱵᱷᱟᱨᱚᱛ ᱵᱟᱝᱞᱟᱫᱮᱥ ᱡᱟᱦᱟᱸ ᱤᱱᱴᱟᱨᱱᱮᱥᱱᱟᱞ ᱵᱮᱯᱟᱨ, ᱰᱟᱝᱨᱟ ᱯᱟᱪᱟᱨ ᱠᱷᱚᱱ ᱮᱛᱚᱦᱚᱵ ᱦᱚᱪᱚᱣᱟᱱ ᱟᱨ ᱪᱟᱦᱮ ᱮᱴᱟᱜ ᱠᱤᱪᱷᱩ ᱡᱤᱱᱤᱥ ᱠᱚ ᱦᱩᱭ ᱦᱚᱪᱚᱣᱟᱱ, ᱱᱚᱣᱟ ᱮᱠᱟᱞ ᱜᱮ ᱢᱤᱫᱴᱟᱝ ᱯᱚᱱᱚᱛ ᱥᱚᱨᱠᱟᱨ ᱵᱟᱝ ᱮ ᱠᱚᱨᱟᱣ ᱫᱟᱲᱮᱭᱟᱜᱼᱟ᱾ ᱪᱮᱫᱟᱜ ᱥᱮ ᱯᱚᱱᱚᱛ ᱥᱚᱨᱠᱟᱨ ᱟᱱᱰᱟᱨ ᱨᱮ ᱢᱤᱫᱴᱟᱝ ᱵᱚᱰᱟᱨ ᱨᱮᱭᱟᱜ ᱫᱟᱭ ᱫᱟᱭᱤᱛᱛᱚ ᱵᱟᱹᱱᱩᱜᱼᱟ, ᱟᱨ ᱵᱚᱰᱟᱨ ᱨᱮᱭᱟᱜ ᱫᱟᱭ ᱫᱟᱭᱤᱛᱛᱚ ᱱᱤᱛᱚᱜ ᱠᱮᱱᱫᱨᱤᱭᱚ ᱥᱚᱨᱠᱟᱨ ᱪᱮᱛᱟᱱ ᱨᱮ ᱢᱮᱱᱟᱜ ᱠᱷᱟᱹᱛᱤᱨ ᱜᱮ ᱚᱱᱛᱮ ᱠᱟᱛᱷᱟ ᱫᱚ ᱨᱟᱠᱟᱵᱚᱜ ᱠᱟᱱ ᱜᱮᱭᱟ ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ, ᱟᱨᱚ ᱡᱟᱦᱟᱸ ᱵᱟᱲᱟᱭ ᱧᱟᱢᱚᱜ ᱠᱟᱱᱟ, ᱱᱚᱣᱟ ᱥᱤᱵᱤᱟᱭ ᱨᱮᱱᱟᱜ ᱵᱤᱥᱮᱥ ᱟᱫᱟᱞᱚᱛ ᱨᱮ ᱡᱟᱦᱟᱸ ᱥᱟᱣᱟᱞ ᱡᱟᱣᱟᱵ ᱦᱩᱭ ᱞᱮᱱᱟ, ᱚᱱᱟᱨᱮ ᱦᱟᱴ ᱠᱷᱚᱱ ᱯᱟᱪᱟᱨ ᱨᱮᱱᱟᱜ ᱠᱟᱛᱷᱟ ᱦᱚᱸ ᱦᱩᱭ ᱞᱮᱱᱟ᱾ ᱥᱚᱨᱠᱟᱨᱤ ᱯᱟᱦᱴᱟ ᱠᱷᱚᱱ ᱡᱟᱦᱟᱸ ᱟᱭᱤᱱᱡᱤᱵᱤ ᱛᱟᱦᱮᱸ ᱠᱟᱱᱟᱭ, ᱩᱱᱤ ᱞᱟᱹᱭ ᱞᱮᱫᱟᱭ ᱵᱟᱝᱢᱟ ᱦᱟᱴ ᱠᱷᱚᱱ ᱯᱟᱪᱟᱨ ᱦᱩᱭᱩᱜ ᱛᱟᱦᱮᱸᱜᱼᱟ, ᱰᱟᱝᱨᱤ ᱯᱟᱪᱟᱨ ᱦᱩᱭᱩᱜ ᱛᱟᱦᱮᱸᱜᱼᱟ, ᱟᱨ ᱚᱱᱟ ᱡᱷᱚᱛᱚ ᱟᱫᱮᱥ ᱚᱱᱩᱵᱨᱚᱛᱚ ᱢᱚᱱᱰᱚᱞ ᱜᱮ ᱮᱢᱚᱜ ᱛᱟᱦᱮᱸᱜᱼᱟ᱾ ᱢᱮᱱᱠᱷᱟᱱ ᱚᱱᱩᱵᱨᱚᱛᱚ ᱢᱚᱱᱰᱚᱞ ᱡᱟᱦᱟᱸᱭ ᱟᱭᱤᱱᱡᱤᱵᱤ ᱛᱟᱦᱮᱸ ᱠᱟᱱᱟᱭ, ᱞᱟᱹᱭᱫᱟ ᱱᱚᱣᱟ ᱠᱟᱛᱷᱟ ᱫᱚ ᱮᱠᱟᱞ ᱛᱮᱜᱮ ᱮᱲᱮ ᱜᱮᱭᱟ, ᱱᱚᱣᱟ ᱨᱮᱱᱟᱜ ᱫᱚ ᱠᱳᱱᱳ ᱛᱚᱛᱛᱷᱚ ᱯᱨᱚᱢᱟᱱ ᱦᱚᱸ ᱵᱟᱝ ᱦᱩᱭᱩᱜ ᱠᱟᱱᱟ, ᱪᱮᱫ ᱦᱚᱸ ᱵᱟᱹᱱᱩᱜᱼᱟ᱾ ᱮᱱᱠᱷᱟᱱ ᱱᱚᱣᱟ ᱡᱟᱦᱟᱸ ᱠᱟᱛᱷᱟ ᱠᱚ ᱩᱰᱩᱠᱚᱜ ᱠᱟᱱᱟ, ᱯᱟᱯᱩᱞ ᱜᱚᱢᱠᱮ, ᱡᱟᱦᱟᱸ ᱞᱮᱠᱟ ᱵᱟᱲᱟᱭᱚᱜ ᱠᱟᱱᱟ, ᱱᱚᱣᱟ ᱠᱟᱛᱷᱟ ᱫᱚ ᱛᱤᱱᱟᱹᱜ ᱜᱟᱱ ᱥᱟᱹᱨᱤᱣᱟ? ᱚᱱᱟ ᱦᱟᱴ ᱠᱷᱚᱱ ᱜᱮ ᱠᱤ ᱰᱟᱝᱨᱤ ᱯᱟᱪᱟᱨ ᱫᱚ ᱦᱩᱭᱩᱜ ᱛᱟᱦᱮᱸᱜᱼᱟ? ᱪᱮᱫ ᱞᱮᱠᱟ ᱵᱩᱡᱷᱟᱹᱜ ᱠᱟᱱᱟ ᱜᱚᱢᱠᱮ? ᱦᱮᱸ, ᱮᱠᱟᱞ ᱜᱮ ᱡᱟᱦᱟᱸ ᱦᱟᱴ ᱨᱮᱭᱟᱜ ᱠᱟᱛᱷᱟ ᱨᱟᱠᱟᱵ ᱦᱮᱡ ᱟᱠᱟᱱ, ᱥᱟᱹᱨᱤᱜᱮ ᱱᱚᱣᱟ ᱫᱚ ᱠᱤᱱᱛᱩ ᱚᱱᱩᱵᱨᱚᱛᱚ ᱢᱚᱱᱰᱚᱞ ᱧᱩᱛᱩᱢ ᱛᱮᱜᱮ ᱪᱟᱞᱟᱜ ᱠᱟᱱ ᱛᱟᱦᱮᱱᱚᱜᱼᱟ᱾ ᱟᱨ ᱚᱱᱩᱵᱨᱚᱛᱚ ᱢᱚᱱᱰᱚᱞ ᱡᱟᱦᱟᱸ ᱚᱠᱛᱮ ᱥᱤᱵᱤᱟᱭ ᱦᱮᱯᱟᱡᱚᱛ ᱨᱮ ᱢᱮᱱᱟᱭᱟ, ᱩᱱ ᱚᱠᱛᱚ ᱠᱷᱚᱱ ᱠᱤᱱᱛᱩ ᱚᱱᱟ ᱦᱟᱴ ᱠᱤᱱᱛᱩ ᱱᱤᱛᱚᱜ ᱵᱚᱱᱫᱚ ᱟᱠᱟᱱᱟ᱾ ᱟᱨ ᱚᱸᱰᱮ ᱠᱷᱚᱱ ᱜᱮ ᱥᱯᱚᱥᱴᱚᱜ ᱠᱟᱱᱟ ᱡᱮ ᱚᱱᱟ ᱡᱟᱦᱟᱸ ᱫᱚ ᱱᱤᱛᱚᱜ ᱡᱟᱦᱟᱸ ᱠᱟᱛᱷᱟ ᱠᱚ ᱨᱟᱠᱟᱵᱮᱫ ᱠᱟᱱ, ᱚᱱᱩᱵᱨᱚᱛᱚ ᱢᱚᱱᱰᱚᱞ ᱧᱩᱛᱩᱢ ᱛᱮ ᱡᱟᱦᱟᱸ ᱚᱱᱟ ᱦᱟᱴ ᱪᱟᱞᱟᱜ ᱠᱟᱱ ᱛᱟᱦᱮᱱᱚᱜᱼᱟ ᱢᱮᱱᱛᱮ ᱡᱟᱦᱟᱸ ᱠᱟᱛᱷᱟ ᱱᱤᱛᱚᱜ ᱥᱤᱵᱤᱟᱭ ᱥᱮ ᱱᱤᱛᱚᱜ ᱪᱟᱨᱪᱟ ᱨᱮ ᱢᱮᱱᱟᱜᱼᱟ, ᱚᱱᱟ ᱦᱟᱴ ᱱᱤᱛᱚᱜ ᱠᱤᱱᱛᱩ ᱵᱚᱱᱫᱚ ᱟᱠᱟᱱᱟ᱾ ᱛᱚᱵᱮ ᱚᱱᱟ ᱦᱟᱴ ᱨᱮ ᱱᱤᱛᱚᱜ ᱥᱩᱫᱷᱩ ᱰᱟᱝᱨᱟ ᱵᱮᱯᱟᱨ ᱫᱚ ᱵᱟᱝ, ᱚᱱᱟ ᱫᱚ ᱦᱟᱴ ᱡᱩᱫᱤ ᱞᱟᱜᱟᱣ ᱞᱮᱱᱠᱷᱟᱱ, ᱢᱟᱨᱠᱮᱴ ᱡᱩᱫᱤ ᱡᱩᱫᱤ ᱞᱟᱜᱟᱣ ᱞᱮᱱᱠᱷᱟᱱ ᱚᱸᱰᱮ ᱫᱚ ᱟᱹᱰᱤ ᱜᱟᱱ ᱥᱟᱱᱟᱢ ᱠᱤᱪᱷᱩᱣᱟᱜ ᱜᱮ ᱠᱤᱨᱤᱧ ᱟᱹᱠᱷᱨᱤᱧ ᱦᱩᱭᱩᱜᱼᱟ᱾ ᱛᱚᱵᱮ ᱚᱸᱰᱮ ᱠᱷᱚᱱ ᱡᱮ ᱰᱟᱝᱨᱟ ᱟᱹᱠᱷᱨᱤᱧ ᱥᱮ ᱰᱟᱝᱨᱟ ᱢᱤᱫᱴᱟᱝ ᱯᱟᱪᱟᱨ ᱦᱩᱭᱩᱜ ᱠᱟᱱ ᱛᱟᱦᱮᱱᱟ ᱵᱟᱝᱞᱟᱫᱮᱥ ᱨᱮ, ᱱᱚᱝᱠᱟᱱᱟᱜ ᱦᱩᱫᱤᱥ ᱠᱤᱱᱛᱩ ᱯᱨᱚᱢᱟᱱ ᱥᱟᱹᱦᱤᱛ ᱛᱮ ᱥᱤᱵᱤᱟᱭ ᱱᱤᱛ ᱦᱟᱹᱵᱤᱡ ᱛᱮ ᱵᱟᱝ ᱠᱚ ᱧᱟᱢ ᱠᱟᱫᱟ᱾ ᱛᱚᱵᱮ ᱫᱚ ᱩᱱᱠᱩ ᱫᱚ ᱯᱨᱚᱢᱟᱱ ᱥᱟᱹᱦᱤᱛ ᱛᱮ ᱡᱟᱦᱟᱸ ᱚᱠᱛᱚ ᱵᱟᱝ ᱵᱚᱱ ᱧᱟᱢ ᱫᱟᱲᱮᱭᱟᱜᱼᱟ ᱥᱮ ᱵᱟᱝ ᱠᱚ ᱧᱟᱢᱟ ᱥᱤᱵᱤᱟᱭ, ᱚᱱᱟ ᱫᱚ ᱠᱤᱱᱛᱩ ᱢᱤᱫᱴᱟᱝ ᱥᱮ ᱡᱟᱦᱟᱸᱭ ᱦᱚᱲ ᱜᱮ ᱚᱱᱟ ᱥᱟᱞᱟᱜ ᱡᱚᱯᱲᱟᱣ ᱢᱮᱱᱟᱭᱟ, ᱩᱱᱤ ᱫᱚ ᱫᱳᱥᱤ ᱢᱮᱱᱛᱮ ᱵᱟᱢ ᱞᱟᱹᱭ ᱫᱟᱲᱮᱣᱟᱭᱟ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ᱾ ᱟᱨᱚ ᱡᱩᱫᱤᱧ ᱞᱟᱹᱭᱟ, ᱱᱚᱣᱟ ᱵᱤᱨᱵᱷᱩᱢ ᱨᱮᱱᱟᱜ ᱡᱩᱫᱤ ᱠᱟᱛᱷᱟᱧ ᱞᱟᱹᱭᱟ, ᱵᱤᱨᱵᱷᱩᱢ ᱨᱮ ᱱᱤᱛᱚᱜ ᱡᱟᱦᱟᱸ ᱞᱮᱠᱟ ᱪᱤᱛᱟᱹᱨ ᱧᱮᱞᱚᱜ ᱠᱟᱱᱟ ᱜᱚᱢᱠᱮ, ᱡᱟᱦᱟᱸ ᱞᱮᱠᱟ ᱵᱩᱡᱷᱟᱹᱜ ᱠᱟᱱᱟ, ᱚᱱᱩᱵᱨᱚᱛᱚ ᱢᱚᱱᱰᱚᱞ ᱢᱤᱫ ᱵᱟᱦᱩᱵᱚᱞᱤ ᱢᱤᱫ ᱞᱤᱰᱟᱨᱮ ᱛᱟᱦᱮᱸ ᱠᱟᱱᱟ, ᱢᱤᱫ ᱦᱟᱭ ᱞᱮᱵᱮᱞ ᱨᱮᱱ ᱢᱤᱫ ᱞᱤᱰᱟᱨᱮ ᱛᱟᱦᱮᱸ ᱠᱟᱱᱟ, ᱵᱤᱨᱵᱷᱩᱢ ᱟᱭᱟᱜ ᱫᱟᱯᱚᱴ ᱨᱮᱜᱮ ᱛᱟᱦᱮᱸ ᱠᱟᱱᱟ᱾ ᱮᱱᱠᱷᱟᱱ ᱵᱤᱨᱵᱷᱩᱢ ᱨᱮ ᱚᱱᱩᱵᱨᱚᱛᱚ ᱢᱚᱱᱰᱚᱞ ᱱᱚᱝᱠᱟ ᱢᱤᱫ ᱢᱟᱢᱞᱟ ᱨᱮ ᱯᱷᱟᱸᱥᱟᱣ ᱟᱠᱟᱱᱟᱭ, ᱱᱤᱛ ᱟᱭᱟᱜ ᱧᱩᱛᱩᱢ ᱨᱮ ᱢᱤᱫᱴᱟᱝ ᱠᱟᱞᱳ ᱫᱟᱜᱽ ᱦᱮᱡ ᱟᱠᱟᱱ ᱛᱟᱦᱮᱸᱫ᱾ ᱮᱱᱠᱷᱟᱱ ᱱᱤᱛ ᱪᱮᱫ ᱢᱚᱱᱮ ᱦᱩᱭᱩᱜ ᱠᱟᱱᱟ ᱯᱟᱯᱩᱞ, ᱚᱸᱰᱮᱱᱟᱜ ᱨᱟᱡᱽᱱᱳᱭᱛᱤᱠ ᱚᱵᱚᱥᱛᱷᱟ ᱱᱤᱛ ᱯᱟᱞᱴᱟᱜᱼᱟ? ᱦᱮᱸ, ᱮᱠᱟᱞ ᱜᱮ ᱠᱟᱹᱱᱩ, ᱟᱹᱰᱤ ᱱᱟᱯᱟᱭ᱾ ᱡᱟᱦᱟᱸ ᱫᱚ ᱵᱤᱨᱵᱷᱩᱢ ᱨᱮᱭᱟᱜ ᱨᱟᱡᱽᱱᱤᱛᱤᱠ ᱯᱚᱨᱤᱥᱛᱷᱤᱛᱤ ᱱᱤᱛᱚᱜ ᱪᱮᱫ ᱢᱮᱱᱟᱜᱼᱟ? ᱪᱮᱫᱟᱜ ᱥᱮ ᱵᱤᱨᱵᱷᱩᱢ ᱨᱮᱱ ᱵᱮᱛᱟᱡᱽ ᱵᱟᱫᱥᱟ ᱧᱩᱛᱩᱢ ᱛᱮ ᱩᱯᱨᱩᱢ ᱢᱮᱱᱟᱜ ᱛᱟᱭᱟ ᱚᱱᱩᱵᱨᱚᱛᱚ ᱢᱚᱱᱰᱚᱞ᱾ ᱟᱨ ᱩᱱᱤ ᱱᱤᱛᱚᱜ ᱵᱤᱨᱵᱷᱩᱢ ᱨᱮᱱ ᱵᱮᱛᱟᱡᱽ ᱵᱟᱫᱥᱟ ᱡᱩᱫᱤ ᱱᱤᱛᱚᱜ ᱵᱟᱫᱥᱟ ᱦᱤᱱ ᱟᱠᱟᱱᱟ ᱵᱤᱨᱵᱷᱩᱢ, ᱟᱨ ᱵᱤᱨᱵᱷᱩᱢ ᱨᱮᱭᱟᱜ ᱱᱤᱛᱚᱜ ᱨᱟᱡᱽᱱᱤᱛᱤᱠ ᱯᱚᱨᱤᱥᱛᱷᱤᱛᱤ ᱚᱠᱟ ᱞᱮᱠᱟ ᱢᱮᱱᱟᱜᱼᱟ, ᱥᱮ ᱛᱨᱤᱱᱢᱩᱞ ᱨᱟᱡᱽᱟᱹᱨᱤ ᱫᱚᱞ ᱱᱤᱛᱚᱜ ᱚᱠᱚᱭ ᱯᱚᱨᱤᱪᱟᱞᱚᱱᱟᱭᱟ ᱵᱤᱨᱵᱷᱩᱢ ᱨᱮ, ᱵᱮᱛᱟᱡᱽ ᱵᱟᱫᱥᱟ ᱦᱤᱱ ᱵᱤᱨᱵᱷᱩᱢ ᱨᱮ, ᱚᱱᱟ ᱠᱤᱱᱛᱩ ᱱᱤᱛᱚᱜ ᱢᱟᱨᱟᱝ ᱠᱩᱠᱞᱤ ᱠᱟᱱ ᱜᱮᱭᱟ ᱛᱨᱤᱱᱢᱩᱞ ᱨᱟᱡᱽᱟᱹᱨᱤ ᱫᱚᱞ ᱞᱟᱹᱜᱤᱫ ᱛᱮ᱾ ᱪᱮᱫᱟᱜ ᱥᱮ ᱟᱹᱰᱤ ᱞᱚᱜᱚᱱ ᱜᱮ ᱫᱟᱨᱟᱭ ᱠᱟᱱᱟ, ᱪᱮᱫᱟᱜ ᱥᱮ ᱡᱟᱦᱟᱸ ᱢᱟᱨᱪ ᱨᱮᱭᱟᱜ ᱯᱚᱧᱪᱟᱭᱮᱛ ᱱᱤᱨᱵᱟᱪᱚᱱ ᱯᱚᱥᱪᱤᱢ ᱵᱟᱝᱞᱟ ᱨᱮ ᱦᱩᱭᱩᱜ ᱨᱮᱭᱟᱜ ᱠᱟᱛᱷᱟ, ᱚᱱᱟ ᱠᱤᱱᱛᱩ ᱚᱱᱟ ᱠᱷᱚᱱ ᱞᱟᱦᱟ ᱦᱩᱭ ᱫᱟᱲᱮᱭᱟᱜᱼᱟ, ᱢᱮᱱᱫᱚ ᱰᱤᱥᱮᱢᱵᱚᱨ ᱟᱨ ᱡᱟᱱᱩᱣᱟᱨᱤ ᱢᱟᱡᱷᱟᱢᱟᱡᱷᱤ ᱜᱮ ᱠᱤᱱᱛᱩ ᱯᱚᱥᱪᱤᱢ ᱵᱟᱝᱞᱟ ᱨᱮᱭᱟᱜ ᱯᱚᱧᱪᱟᱭᱮᱛ ᱱᱤᱨᱵᱟᱪᱚᱱ ᱦᱩᱭ ᱫᱟᱲᱮᱭᱟᱜᱼᱟ ᱢᱮᱱᱛᱮ ᱢᱤᱫᱴᱟᱝ ᱟᱭᱩᱢᱟᱹᱱᱚᱜ ᱠᱟᱱᱟ ᱥᱟᱥᱚᱠ ᱫᱚᱞ ᱯᱟᱦᱴᱟ ᱠᱷᱚᱱ᱾ ᱛᱚᱵᱮ ᱱᱤᱛᱚᱜ ᱵᱟᱫᱥᱟ ᱦᱤᱱ ᱵᱤᱨᱵᱷᱩᱢ ᱛᱨᱤᱱᱢᱩᱞ ᱨᱟᱡᱽᱟᱹᱨᱤ ᱫᱚᱞ ᱚᱠᱟ ᱞᱮᱠᱟᱛᱮ ᱠᱚᱱᱴᱨᱳᱞᱚᱜᱼᱟ, ᱚᱱᱟ ᱜᱮ ᱠᱤᱱᱛᱩ ᱯᱚᱥᱪᱤᱢ ᱵᱟᱝᱞᱟ ᱨᱮᱱ ᱥᱟᱥᱚᱠ ᱫᱚᱞ ᱥᱮ ᱛᱨᱤᱱᱢᱩᱞ ᱨᱟᱡᱽᱟᱹᱨᱤ ᱫᱚᱞ ᱴᱷᱮᱱ ᱢᱤᱫᱴᱟᱝ ᱢᱟᱨᱟᱝ ᱠᱩᱠᱞᱤ ᱨᱟᱠᱟᱵ ᱟᱠᱟᱱᱟ᱾ ᱟᱨ ᱱᱚᱣᱟ ᱤᱫᱤ ᱠᱟᱛᱮᱫ ᱜᱮ ᱠᱤᱱᱛᱩ ᱵᱟᱨ ᱫᱤᱱ ᱢᱟᱲᱟᱝ ᱜᱮ ᱵᱤᱨᱵᱷᱩᱢ ᱨᱮᱱ ᱯᱨᱚᱛᱷᱚᱢ ᱥᱟᱹᱨᱤ ᱨᱮᱱ ᱡᱟᱦᱟᱸᱭ ᱱᱮᱛᱟ ᱠᱚ ᱢᱮᱱᱟᱜ ᱠᱚᱣᱟ, ᱱᱩᱠᱩ ᱠᱤᱱᱛᱩ ᱚᱞᱨᱮᱰᱤ ᱡᱟᱦᱟᱸ ᱫᱚ ᱚᱸᱰᱮᱱ ᱠᱚ ᱡᱟᱦᱟᱸ ᱛᱤᱱᱟᱹᱜ ᱵᱤᱫᱷᱟᱭᱚᱠ ᱢᱮᱱᱟᱜ ᱠᱚᱣᱟ, ᱡᱟᱦᱟᱸ ᱛᱤᱱᱟᱹᱜ ᱥᱟᱝᱥᱚᱫ ᱢᱮᱱᱟᱜ ᱠᱚᱣᱟ, ᱡᱟᱦᱟᱸ ᱛᱤᱱᱟᱹᱜ ᱡᱮᱞᱟ ᱞᱮᱵᱮᱞ ᱨᱮᱱ ᱱᱮᱛᱟ ᱢᱮᱱᱟᱜ ᱠᱚᱣᱟ, ᱱᱩᱠᱩ ᱠᱤᱱᱛᱩ ᱯᱳᱭᱞᱳ ᱫᱷᱟᱣ ᱡᱟᱦᱟᱸ ᱫᱚ ᱟᱠᱚᱨᱮᱱ ᱵᱟᱫᱥᱟ ᱦᱤᱱ ᱵᱤᱨᱵᱷᱩᱢ ᱨᱮᱱ ᱡᱮᱞᱟ ᱥᱚᱵᱷᱟᱯᱚᱛᱤ ᱵᱤᱦᱤᱱ ᱥᱮ ᱩᱱᱤ ᱵᱮᱜᱚᱨ ᱛᱮ ᱯᱳᱭᱞᱳ ᱫᱷᱟᱣ ᱢᱤᱫᱴᱟᱝ ᱢᱤᱴᱤᱝ ᱨᱮᱠᱚ ᱫᱩᱲᱩᱵ ᱞᱮᱱᱟ, ᱚᱱᱟ ᱫᱚ ᱥᱤᱣᱲᱤ ᱨᱮ, ᱵᱤᱨᱵᱷᱩᱢ ᱨᱮᱭᱟᱜ ᱥᱤᱣᱲᱤ ᱨᱮ᱾ ᱟᱨ ᱚᱸᱰᱮ ᱠᱷᱚᱱ ᱱᱩᱠᱩ ᱠᱚ ᱴᱷᱟᱹᱣᱠᱟᱹ ᱜᱚᱴᱟ ᱠᱮᱜᱼᱟ, ᱪᱮᱫᱟᱜ ᱥᱮ ᱡᱮᱞᱟ ᱥᱚᱵᱷᱟᱯᱚᱛᱤ, ᱡᱟᱦᱟᱸᱭ ᱫᱚᱞ ᱨᱮᱱ ᱡᱮᱞᱟ ᱥᱚᱵᱷᱟᱯᱚᱛᱤ ᱠᱟᱱᱟᱭ, ᱩᱱᱤ ᱵᱮᱜᱚᱨ ᱱᱤᱛᱚᱜ ᱫᱚᱞ ᱪᱮᱠᱟᱛᱮ ᱪᱟᱞᱟᱜᱼᱟ? ᱟᱨ ᱱᱚᱣᱟ ᱤᱫᱤ ᱠᱟᱛᱮ ᱵᱟᱨ ᱵᱟᱨ ᱛᱨᱤᱱᱢᱩᱞ ᱨᱮᱱ ᱡᱟᱦᱟᱸᱭ ᱢᱟᱨᱟᱝ ᱟᱹᱜᱩᱣᱟᱹᱱ ᱥᱟᱝᱥᱚᱫ ᱚᱵᱷᱤᱥᱮᱠ ᱵᱮᱱᱟᱨᱡᱤ ᱵᱤᱨᱵᱷᱩᱢ ᱪᱮᱛᱟᱱ ᱱᱚᱡᱚᱨᱮ ᱫᱚᱦᱚ ᱟᱠᱟᱫᱼᱟ, ᱪᱮᱫᱟᱜ ᱥᱮ ᱚᱱᱩᱵᱨᱚᱛᱚ ᱢᱚᱱᱰᱚᱞ ᱵᱮᱜᱚᱨ ᱠᱳᱱᱳ ᱢᱚᱛᱮ ᱦᱚᱸ ᱡᱟᱛᱮ ᱵᱤᱨᱳᱫᱷᱤ ᱫᱚᱞ ᱢᱮᱱᱫᱚ ᱵᱤᱡᱮᱯᱤ ᱥᱮ ᱮᱴᱟᱜ ᱨᱟᱡᱽᱟᱹᱨᱤ ᱫᱚᱞ ᱡᱟᱦᱟᱸᱭ ᱠᱚ ᱢᱮᱱᱟᱜ ᱠᱚᱣᱟ, ᱱᱩᱠᱩ ᱡᱟᱛᱮ ᱚᱸᱰᱮᱱᱟᱜ ᱠᱷᱚᱢᱚᱛᱟ ᱩᱱᱠᱩᱣᱟᱜ ᱛᱤᱨᱮ ᱡᱟᱛᱮ ᱠᱳᱱᱳ ᱢᱚᱛᱮᱭ ᱵᱟᱝ ᱪᱟᱞᱟᱜ᱾ ᱟᱨ ᱱᱚᱣᱟ ᱤᱫᱤ ᱠᱟᱛᱮ ᱜᱮ ᱠᱤᱱᱛᱩ ᱠᱩᱨᱩᱢᱩᱴᱩ ᱨᱮ ᱢᱮᱱᱟᱭᱟ ᱚᱵᱷᱤᱥᱮᱠ ᱵᱮᱱᱟᱨᱡᱤ᱾ ᱥᱚᱭᱟᱝ ᱩᱱᱤ ᱟᱡ ᱚᱵᱷᱤᱥᱮᱠ ᱵᱮᱱᱟᱨᱡᱤ ᱟᱡ ᱚᱸᱰᱮ ᱱᱚᱡᱚᱨᱮ ᱫᱚᱦᱚ ᱟᱠᱟᱫᱼᱟ᱾ ᱟᱨ ᱚᱱᱟ ᱦᱚᱛᱮᱡ ᱛᱮᱜᱮ ᱱᱤᱛ ᱦᱟᱹᱵᱤᱡ ᱛᱮ ᱵᱤᱨᱳᱫᱷᱤ ᱢᱮᱱᱫᱚ ᱵᱤᱡᱮᱯᱤ ᱠᱚ ᱱᱤᱛ ᱦᱟᱹᱵᱤᱡ ᱛᱮ 1 ᱤᱧᱪᱤ ᱚᱸᱰᱮᱱᱟᱜ ᱨᱟᱡᱽᱱᱤᱛᱤ ᱯᱚᱨᱤᱥᱛᱷᱤᱛᱤ ᱵᱟᱝ ᱠᱚ ᱚᱪᱚᱜ ᱫᱟᱲᱮ ᱟᱠᱟᱫᱟ, ᱥᱮ 1 ᱤᱧᱪᱤ ᱦᱚᱸ ᱩᱱᱠᱩᱣᱟᱜ ᱨᱟᱡᱽ, ᱛᱨᱤᱱᱢᱩᱞᱟᱜ ᱡᱟᱦᱟᱸ ᱨᱟᱡᱽ ᱵᱤᱨᱵᱷᱩᱢ ᱪᱮᱛᱟᱱ ᱨᱮ ᱢᱮᱱᱟᱜᱼᱟ, ᱡᱟᱦᱟᱸ ᱟᱠᱚᱣᱟᱜ ᱠᱚᱱᱴᱨᱳᱞ ᱡᱟᱦᱟᱸ ᱢᱮᱱᱟᱜᱼᱟ, ᱚᱱᱟ ᱪᱮᱛᱟᱱ ᱨᱮ ᱠᱤᱱᱛᱩ 1 ᱤᱧᱪᱤ ᱦᱚᱸ ᱠᱤᱱᱛᱩ ᱠᱷᱚᱢᱚᱛᱟ ᱵᱟᱝ ᱠᱚ ᱚᱪᱚᱜ ᱫᱟᱲᱮ ᱟᱠᱟᱫᱟ᱾ ᱛᱚᱵᱮ ᱱᱚᱣᱟ ᱠᱤᱱᱛᱩ ᱯᱩᱨᱟᱹ ᱠᱳᱥᱤᱥ ᱪᱟᱞᱟᱜ ᱠᱟᱱᱟ ᱵᱤᱡᱮᱯᱤ ᱯᱟᱦᱴᱟ ᱠᱷᱚᱱ, ᱪᱮᱠᱟᱛᱮ ᱚᱱᱩᱵᱨᱚᱛᱚ ᱢᱚᱱᱰᱚᱞ ᱯᱷᱟᱥᱟᱣᱮ ᱦᱩᱭᱩᱜᱼᱟ, ᱪᱮᱠᱟᱛᱮ ᱚᱱᱩᱵᱨᱚᱛᱚ ᱢᱚᱱᱰᱚᱞ ᱵᱤᱨᱵᱷᱩᱢ ᱠᱷᱚᱱ ᱚᱪᱚᱜ ᱠᱟᱛᱮ ᱟᱠᱚᱣᱟᱜ ᱚᱸᱰᱮ ᱵᱤᱨᱵᱷᱩᱢ ᱨᱮᱭᱟᱜ ᱠᱷᱚᱢᱚᱛᱟ ᱵᱤᱡᱮᱯᱤ ᱠᱚ ᱫᱚᱠᱷᱚᱞᱟ᱾ ᱱᱚᱣᱟ ᱠᱤᱱᱛᱩ ᱵᱟᱨ ᱵᱟᱨ ᱠᱤᱱᱛᱩ ᱠᱩᱨᱩᱢᱩᱴᱩ ᱨᱮ ᱢᱮᱱᱟᱜ ᱠᱚᱣᱟ ᱵᱤᱡᱮᱯᱤ ᱯᱟᱦᱴᱟ ᱠᱷᱚᱱ᱾ ᱛᱚᱵᱮ ᱵᱤᱨᱵᱷᱩᱢ ᱨᱮᱭᱟᱜ ᱡᱟᱦᱟᱸ ᱨᱟᱡᱽᱱᱤᱛᱤᱠ ᱯᱚᱨᱤᱥᱛᱷᱤᱛᱤ, ᱪᱮᱫᱟᱜ ᱥᱮ ᱚᱱᱩᱵᱨᱚᱛᱚ ᱢᱚᱱᱰᱚᱞ ᱟᱨ ᱚᱱᱩᱵᱨᱚᱛᱚ ᱢᱚᱱᱰᱚᱞᱟᱜ ᱠᱟᱹᱢᱤ ᱥᱮ ᱯᱚᱥᱪᱤᱢ ᱵᱟᱝᱞᱟ ᱨᱮᱱ ᱥᱟᱥᱚᱠ ᱫᱚᱞ ᱛᱨᱤᱱᱢᱩᱞ ᱥᱚᱨᱠᱟᱨᱟᱜ ᱡᱟᱦᱟᱸ ᱠᱟᱹᱢᱤ, ᱩᱛᱱᱟᱹᱣ ᱟᱱᱟᱝ ᱠᱟᱹᱢᱤ ᱦᱚᱨᱟ ᱠᱚ ᱧᱮᱞ ᱠᱟᱛᱮ ᱢᱟᱹᱱᱢᱤ ᱦᱚᱸ ᱠᱤᱱᱛᱩ ᱵᱟᱨ ᱵᱟᱨ ᱡᱟᱦᱟᱸ ᱵᱤᱫᱷᱟᱱ ᱥᱚᱵᱷᱟ ᱵᱟᱪᱷᱱᱟᱣ ᱨᱮ ᱧᱮᱞ ᱟᱠᱟᱱᱟ, ᱵᱟᱹᱲᱛᱤ ᱠᱷᱚᱱ ᱵᱟᱹᱲᱛᱤ ᱥᱤᱴ ᱨᱮᱜᱮ ᱠᱤᱱᱛᱩ ᱛᱨᱤᱱᱢᱩᱞ ᱠᱚ ᱡᱤᱛᱠᱟᱹᱨ ᱟᱠᱟᱱᱟ᱾ ᱞᱳᱠᱥᱚᱵᱷᱟ ᱨᱮᱦᱚᱸ ᱧᱮᱞ ᱟᱠᱟᱱᱟ, ᱵᱟᱹᱲᱛᱤ ᱠᱷᱚᱱ ᱵᱟᱹᱲᱛᱤ ᱥᱤᱴ ᱨᱮ ᱡᱟᱦᱟᱸ ᱛᱤᱱᱟᱹᱜ ᱜᱮ ᱢᱮᱱᱟᱜᱼᱟ, ᱥᱟᱱᱟᱢ ᱠᱚᱨᱮ ᱜᱮ ᱠᱤᱱᱛᱩ ᱠᱚ ᱡᱤᱛᱠᱟᱹᱨ ᱟᱠᱟᱱᱟ᱾ ᱛᱚᱵᱮ ᱱᱤᱛᱚᱜ ᱧᱮᱞ ᱞᱮᱠᱷᱟᱱ, ᱡᱟᱦᱟᱸ ᱵᱤᱨᱳᱫᱷᱤ ᱠᱚᱣᱟᱜ ᱡᱟᱦᱟᱸ ᱠᱩᱨᱩᱢᱩᱴᱩ, ᱩᱱᱠᱩ ᱟᱠᱚᱣᱟᱜ ᱠᱩᱨᱩᱢᱩᱴᱩ ᱨᱮ ᱚᱠᱟ ᱞᱮᱠᱟ ᱠᱚ ᱥᱟᱠᱥᱮᱥᱚᱜᱼᱟ ᱟᱨ ᱥᱟᱥᱚᱠ ᱫᱚᱞ ᱦᱚᱸ ᱟᱠᱚᱣᱟᱜ ᱜᱚᱫᱤ ᱵᱟᱧᱪᱟᱣ ᱞᱟᱹᱜᱤᱫ ᱛᱮ, ᱟᱠᱚᱣᱟᱜ ᱨᱟᱡᱽᱱᱤᱛᱤᱠ ᱠᱷᱚᱢᱚᱛᱟ ᱡᱤᱭᱟᱹᱲ ᱫᱚᱦᱚᱭ ᱞᱟᱹᱜᱤᱫ ᱛᱮ ᱵᱤᱨᱵᱷᱩᱢ ᱨᱮ ᱪᱮᱫ ᱯᱚᱨᱤᱥᱛᱷᱤᱛᱤ ᱠᱚ ᱦᱟᱛᱟᱣᱮᱫᱼᱟ, ᱱᱚᱣᱟ ᱜᱮ ᱠᱤᱱᱛᱩ ᱧᱮᱞ ᱨᱮᱭᱟᱜ ᱠᱟᱹᱱᱩ᱾ ᱮᱠᱟᱞ ᱛᱮᱜᱮ, ᱮᱠᱟᱞ ᱛᱮᱜᱮ ᱯᱟᱯᱩᱞ, ᱚᱱᱟ ᱦᱚᱸ ᱧᱮᱞ ᱨᱮᱱᱟᱜ ᱢᱮᱱᱟᱜᱼᱟ, ᱚᱸᱰᱮᱱ ᱢᱟᱹᱱᱢᱤ ᱠᱚ ᱪᱮᱫ ᱠᱚ ᱢᱚᱱᱮᱭᱮᱫᱟ ᱱᱤᱛ᱾ ᱢᱮᱱᱠᱷᱟᱱ ᱚᱱᱩᱵᱨᱚᱛᱚ ᱢᱚᱱᱰᱚᱞᱟᱜ ᱠᱟᱛᱷᱟ ᱜᱮ ᱡᱩᱫᱤᱧ ᱞᱟᱹᱭᱟ, ᱩᱱᱤᱭᱟᱜ ᱫᱟᱯᱚᱴ ᱟᱹᱰᱤ ᱜᱟᱱ ᱜᱮ ᱫᱟᱯᱚᱴ ᱛᱟᱦᱮᱸ ᱠᱟᱱ ᱛᱟᱭᱟ᱾ ᱩᱱᱤᱭᱟᱜ ᱡᱟᱭᱜᱟ ᱱᱤᱛ ᱚᱠᱚᱭ ᱦᱟᱛᱟᱣᱟᱭ? ᱱᱤᱛ ᱥᱚᱛᱟᱵᱫᱤ ᱨᱚᱭᱟᱜ ᱧᱩᱛᱩᱢ ᱨᱟᱠᱟᱵ ᱦᱤᱡᱩᱜ ᱠᱟᱱᱟ, ᱡᱟᱦᱟᱸᱭ ᱴᱚᱞᱤᱣᱩᱰ ᱮᱠᱴᱨᱮᱥ ᱛᱟᱦᱮᱸ ᱠᱟᱱᱟᱭ, ᱱᱤᱛ ᱯᱚᱞᱤᱴᱤᱠᱟᱞ ᱯᱟᱨᱴᱤ ᱴᱤᱮᱢᱥᱤ ᱥᱟᱞᱟᱜ ᱡᱚᱯᱲᱟᱣ ᱫᱚ ᱢᱮᱱᱟᱜ ᱟᱠᱟᱫ ᱜᱮᱭᱟ, ᱟᱨ ᱩᱱᱤᱭᱟᱜ ᱧᱩᱛᱩᱢ ᱨᱟᱠᱟᱵ ᱦᱤᱡᱩᱜ ᱠᱟᱱᱟ, ᱩᱱᱤ ᱚᱱᱟ ᱡᱟᱭᱜᱟ ᱨᱮ ᱛᱟᱦᱮᱱᱟ᱾ ᱢᱮᱱᱠᱷᱟᱱ ᱩᱱᱤᱭᱟᱜ ᱡᱟᱦᱟᱸ ᱫᱟᱯᱚᱴ ᱛᱟᱦᱮᱸ ᱠᱟᱱᱟ ᱚᱱᱩᱵᱨᱚᱛᱚ ᱢᱚᱱᱰᱚᱞᱟᱜ, ᱚᱱᱟ ᱚᱱᱠᱟ ᱫᱟᱯᱚᱴ ᱵᱚᱡᱟᱭ ᱫᱚᱦᱚ ᱫᱟᱲᱮᱭᱟᱜᱼᱟᱭ ᱥᱚᱛᱟᱵᱫᱤ ᱨᱚᱭ? ᱪᱮᱫ ᱞᱮᱠᱟ ᱢᱚᱱᱮᱜ ᱠᱟᱱᱟ ᱯᱟᱯᱩᱞ? ᱦᱮᱸ, ᱮᱠᱟᱞ ᱜᱮ ᱠᱟᱹᱱᱩ, ᱡᱟᱦᱟᱸ ᱫᱚ ᱱᱤᱛᱚᱜ ᱚᱱᱩᱵᱨᱚᱛᱚ ᱢᱚᱱᱰᱚᱞ, ᱪᱮᱫᱟᱜ ᱥᱮ ᱫᱚᱞ ᱯᱟᱦᱴᱟ ᱠᱷᱚᱱ ᱱᱤᱛ ᱦᱚᱸ ᱠᱤᱱᱛᱩ ᱩᱱᱤ ᱵᱤᱨᱵᱷᱩᱢ ᱨᱮᱱ ᱡᱮᱞᱟ ᱥᱚᱵᱷᱟᱯᱚᱛᱤ ᱠᱟᱱᱟᱭ᱾ ᱫᱚᱞ ᱨᱮᱱ ᱡᱟᱦᱟᱸᱭ ᱢᱟᱨᱟᱝ ᱟᱹᱜᱩᱣᱟᱹᱱ ᱢᱚᱢᱚᱛᱟ ᱵᱮᱱᱟᱨᱡᱤ ᱥᱮ ᱚᱵᱷᱤᱥᱮᱠ ᱵᱮᱱᱟᱨᱡᱤ ᱡᱟᱦᱟᱸᱭ ᱢᱮᱱᱟᱜ ᱠᱤᱱᱟ, ᱩᱱᱤ ᱠᱤᱱᱛᱩ ᱱᱤᱛ ᱦᱚᱸ ᱩᱱᱤᱭᱟᱜ ᱡᱟᱦᱟᱸ ᱦᱩᱫᱟᱹ, ᱚᱱᱟ ᱦᱩᱫᱟᱹ ᱨᱮᱠᱤᱱ ᱫᱩᱲᱩᱵ ᱠᱟᱫᱮ ᱜᱮᱭᱟ᱾ ᱪᱮᱫᱟᱜ ᱥᱮ ᱩᱱᱤᱭᱟᱜ ᱱᱤᱛᱚᱜ ᱢᱟᱢᱞᱟ ᱪᱟᱞᱟᱜ ᱠᱟᱱᱟ, ᱩᱱᱤᱭᱟᱜ ᱢᱟᱢᱞᱟ ᱱᱤᱛᱚᱜ ᱥᱟᱵ ᱡᱩᱰᱤᱥ ᱢᱮᱱᱟᱜᱼᱟ᱾ ᱱᱤᱛ ᱦᱟᱹᱵᱤᱡ ᱛᱮ ᱠᱤᱱᱛᱩ ᱩᱱᱤ ᱫᱳᱥᱤ ᱢᱮᱱᱛᱮ ᱵᱟᱝ ᱠᱚ ᱪᱷᱟᱹᱴᱭᱟᱹᱨ ᱟᱠᱟᱫᱮᱭᱟ᱾ ᱚᱱᱩᱵᱨᱚᱛᱚ ᱢᱚᱱᱰᱚᱞ ᱪᱮᱛᱟᱱ ᱛᱮ ᱡᱟᱦᱟᱸ ᱠᱟᱨᱣᱟᱭ ᱪᱟᱞᱟᱜ ᱠᱟᱱᱟ, ᱠᱟᱨᱣᱟᱭ ᱪᱟᱞᱟᱜ ᱠᱟᱱᱟ, ᱢᱮᱱᱠᱷᱟᱱ ᱱᱤᱛ ᱦᱟᱹᱵᱤᱡ ᱛᱮ ᱩᱱᱤ ᱫᱳᱥᱤ ᱠᱟᱱᱟᱭ ᱥᱮ ᱵᱟᱝ ᱠᱟᱱᱟᱭ, ᱪᱮᱫᱟᱜ ᱥᱮ ᱩᱱᱤᱭᱟᱜ ᱡᱟᱦᱟᱸ ᱢᱮᱴᱟᱨ ᱪᱟᱞᱟᱜ ᱠᱟᱱᱟ ᱟᱥᱟᱱᱥᱳᱞ ᱵᱤᱥᱮᱥ ᱟᱫᱟᱞᱚᱛ ᱨᱮ, ᱟᱥᱟᱱᱥᱳᱞ ᱨᱮ ᱵᱤᱥᱮᱥ ᱟᱫᱟᱞᱚᱛ ᱨᱮ ᱢᱟᱢᱞᱟ ᱱᱤᱛᱚᱜ ᱡᱮᱦᱮᱛᱩ ᱥᱟᱵ ᱡᱩᱰᱤᱥ ᱢᱮᱱᱟᱜᱼᱟ, ᱩᱱᱤ ᱱᱤᱛᱚᱜ ᱦᱚᱸ ᱡᱟᱦᱟᱸ ᱩᱱᱤ ᱪᱮᱛᱟᱱ ᱨᱮ ᱡᱟᱦᱟᱸ ᱟᱨᱳᱯ ᱞᱟᱜᱟᱣ ᱟᱠᱟᱱ, ᱱᱚᱣᱟ ᱫᱚ ᱠᱤᱱᱛᱩ ᱟᱨᱳᱯ ᱞᱟᱜᱟᱣ ᱟᱠᱟᱱᱟ, ᱢᱮᱱᱠᱷᱟᱱ ᱥᱟᱹᱨᱤᱜᱮ ᱩᱱᱤ ᱛᱤᱱᱟᱹᱜ ᱜᱟᱱᱮ ᱠᱟᱹᱭ ᱟᱠᱟᱫᱟ, ᱱᱚᱣᱟ ᱠᱟᱹᱭ ᱠᱤᱱᱛᱩ ᱱᱤᱛ ᱦᱟᱹᱵᱤᱡ ᱛᱮ ᱟᱫᱟᱞᱚᱛ ᱨᱮ ᱵᱟᱝ ᱯᱨᱚᱢᱟᱱ ᱟᱠᱟᱱᱟ᱾ ᱟᱨ ᱵᱟᱝ ᱯᱨᱚᱢᱟᱱ ᱟᱠᱟᱱ ᱠᱷᱟᱹᱛᱤᱨ ᱩᱱᱤᱭᱟᱜ ᱫᱚᱞ ᱥᱮ ᱩᱱᱤᱭᱟᱜ ᱦᱩᱫᱟᱹ ᱨᱮ ᱚᱠᱚᱭ ᱫᱩᱲᱩᱵᱚᱜᱼᱟ, ᱱᱚᱣᱟ ᱫᱚ ᱠᱤᱱᱛᱩ ᱠᱟᱛᱷᱟ ᱫᱚ ᱨᱟᱠᱟᱵᱚᱜ ᱜᱮᱭᱟ᱾ ᱪᱮᱫᱟᱜ ᱥᱮ ᱵᱤᱨᱵᱷᱩᱢ ᱢᱤᱫᱴᱟᱝ ᱛᱨᱤᱱᱢᱩᱞ ᱨᱟᱡᱽᱟᱹᱨᱤ ᱫᱚᱞᱟᱜ ᱟᱹᱰᱤ ᱜᱚᱴᱟᱝ ᱵᱤᱫᱷᱟᱭᱚᱠ ᱥᱤᱴ ᱢᱮᱱᱟᱜ ᱠᱚᱣᱟ, ᱥᱮ ᱥᱟᱱᱟᱢ ᱵᱤᱫᱷᱟᱭᱚᱠ ᱜᱮ ᱟᱹᱰᱤ ᱵᱟᱹᱲᱛᱤ ᱜᱮ ᱩᱱᱠᱩ ᱨᱮᱱ ᱵᱤᱫᱷᱟᱭᱚᱠ ᱢᱮᱱᱟᱜ ᱠᱚᱣᱟ᱾ ᱟᱨ ᱱᱚᱝᱠᱟᱱ ᱚᱠᱛᱚ ᱨᱮ ᱢᱤᱫᱴᱟᱝ ᱠᱟᱛᱷᱟ ᱫᱚ ᱨᱟᱠᱟᱵᱚᱜ ᱜᱮᱭᱟ᱾ ᱪᱮᱫᱟᱜ ᱥᱮ ᱛᱚᱵᱮ ᱱᱤᱛ ᱦᱟᱹᱵᱤᱡ ᱛᱮ ᱡᱟᱦᱟᱸ ᱛᱤᱱᱟᱹᱜ ᱪᱟᱨᱪᱟ ᱨᱟᱠᱟᱵ ᱦᱮᱡ ᱟᱠᱟᱱ ᱵᱤᱨᱵᱷᱩᱢ ᱨᱮ ᱚᱱᱩᱵᱨᱚᱛᱚ ᱢᱚᱱᱰᱚᱞ ᱵᱟᱫ ᱠᱟᱛᱮ ᱛᱟᱭᱚᱢ ᱫᱟᱨᱟᱢ ᱡᱮᱞᱟ ᱥᱚᱵᱷᱟᱯᱚᱛᱤ ᱚᱠᱚᱭ ᱦᱩᱭ ᱫᱟᱲᱮᱭᱟᱜᱼᱟ, ᱱᱚᱣᱟ ᱠᱤᱱᱛᱩ ᱠᱟᱛᱷᱟ ᱫᱚ ᱠᱟᱛᱷᱟ ᱠᱟᱱ ᱜᱮᱭᱟ ᱱᱟᱦᱟᱜ ᱚᱠᱛᱚ ᱨᱮ᱾ ᱪᱮᱫᱟᱜ ᱥᱮ ᱥᱟᱢᱟᱝ ᱨᱮᱜᱮ ᱢᱮᱱᱟᱜᱼᱟ ᱯᱚᱧᱪᱟᱭᱮᱛ ᱵᱟᱪᱷᱱᱟᱣ, ᱟᱨ ᱯᱚᱧᱪᱟᱭᱮᱛ ᱵᱟᱪᱷᱱᱟᱣ ᱢᱟᱲᱟᱝ ᱨᱮ ᱫᱚᱞ ᱨᱮᱭᱟᱜ ᱨᱟᱥ ᱚᱠᱟ ᱞᱮᱠᱟᱛᱮ ᱡᱤᱭᱟᱹᱲ ᱫᱚᱦᱚᱭ ᱦᱩᱭᱩᱜᱼᱟ, ᱱᱚᱣᱟ ᱠᱤᱱᱛᱩ ᱥᱟᱥᱚᱠ ᱫᱚᱞ ᱠᱩᱨᱩᱢᱩᱴᱩ ᱠᱚ ᱪᱟᱞᱟᱣ ᱮᱫᱟ᱾ ᱛᱚᱵᱮ ᱱᱤᱛᱚᱜ ᱧᱮᱞ ᱞᱮᱠᱷᱟᱱ ᱡᱮᱦᱮᱛᱩ ᱚᱱᱩᱵᱨᱚᱛᱚ ᱢᱚᱱᱰᱚᱞ ᱵᱤᱨᱵᱷᱩᱢ ᱠᱷᱚᱱ ᱡᱟᱦᱟᱸ ᱥᱤᱵᱤᱟᱭ ᱩᱱᱤ ᱪᱮᱛᱟᱱ ᱛᱮ ᱛᱩᱝᱠᱷᱤ ᱛᱚᱞᱟᱥ ᱠᱚ ᱪᱟᱞᱟᱣᱮᱫᱼᱟ, ᱥᱮ ᱩᱱᱤ ᱱᱤᱛᱚᱜ ᱦᱚᱸ ᱡᱮᱦᱮᱛᱩ ᱫᱳᱥᱤ ᱵᱟᱝ ᱮ ᱥᱟᱵᱵᱚᱥᱛᱚ ᱟᱠᱟᱱᱟ, ᱚᱱᱟ ᱠᱷᱟᱹᱛᱤᱨ ᱜᱮ ᱛᱨᱤᱱᱢᱩᱞ ᱨᱮᱱ ᱡᱟᱦᱟᱸ ᱢᱟᱨᱟᱝ ᱟᱹᱜᱩᱣᱟᱹᱱ ᱥᱮ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱥᱮ ᱚᱵᱷᱤᱥᱮᱠ ᱵᱮᱱᱟᱨᱡᱤ ᱩᱱᱤᱭᱟᱜ ᱦᱩᱫᱟᱹ ᱵᱟᱝᱠᱤᱱ ᱚᱪᱚᱜ ᱟᱠᱟᱫ ᱛᱟᱭᱟ᱾ ᱟᱯᱟᱛᱚᱛᱚ ᱱᱤᱛ ᱦᱚᱸ ᱚᱱᱩᱵᱨᱚᱛᱚ ᱢᱚᱱᱰᱚᱞ ᱜᱮ ᱡᱮᱞᱟ ᱥᱚᱵᱷᱟᱯᱚᱛᱤ ᱞᱮᱠᱟᱛᱮ ᱢᱮᱱᱟᱭᱟ᱾ ᱟᱨ ᱩᱱᱤ ᱡᱮᱦᱮᱛᱩ ᱵᱟᱝ ᱮ ᱪᱷᱟᱹᱴᱭᱟᱹᱨ ᱞᱮᱱᱠᱷᱟᱱ, ᱩᱱᱤ ᱪᱮᱛᱟᱱ ᱛᱮ ᱡᱩᱫᱤ ᱡᱟᱦᱟᱸ ᱠᱮᱥ ᱥᱮ ᱩᱱᱤ ᱡᱩᱫᱤ ᱡᱮᱞ ᱨᱮ ᱡᱩᱫᱤ ᱯᱟᱨᱛᱷᱚ ᱪᱮᱴᱟᱨᱡᱤ ᱞᱮᱠᱟ ᱡᱩᱫᱤ ᱵᱟᱝ ᱮ ᱪᱟᱞᱟᱣ ᱞᱮᱱᱠᱷᱟᱱ, ᱩᱱᱤᱭᱟᱜ ᱦᱩᱫᱟᱹ ᱵᱟᱝᱠᱤᱱ ᱚᱪᱚᱜ ᱫᱟᱲᱮᱭᱟᱜᱼᱟ, ᱥᱮ ᱩᱱᱤ ᱟᱨᱦᱚᱸ ᱦᱩᱭ ᱫᱟᱲᱮᱭᱟᱜᱼᱟ, ᱩᱱᱤ ᱜᱮ ᱛᱟᱦᱮᱸ ᱫᱟᱲᱮᱭᱟᱜᱼᱟ ᱵᱤᱨᱵᱷᱩᱢ ᱨᱮᱱ ᱡᱮᱞᱟ ᱥᱚᱵᱷᱟᱯᱚᱛᱤ ᱞᱮᱠᱟᱛᱮ᱾ ᱠᱟᱹᱱᱩ᱾ ᱮᱠᱟᱞ ᱛᱮᱜᱮ, ᱮᱠᱟᱞ ᱛᱮᱜᱮ ᱵᱟᱵᱩᱞ᱾ ᱚᱱᱩᱵᱨᱚᱛᱚ ᱢᱚᱱᱰᱚᱞ ᱡᱟᱦᱟᱸᱭ 14 ᱫᱤᱱ ᱨᱮᱱᱟᱜ ᱯᱩᱞᱤᱥ ᱦᱮᱯᱟᱡᱚᱛ ᱨᱮᱠᱚ ᱵᱷᱮᱡᱟ ᱟᱠᱟᱫᱮᱭᱟ ᱫᱚᱦᱲᱟ ᱛᱮ, ᱩᱱᱤ ᱨᱮᱱ ᱟᱭᱤᱱᱡᱤᱵᱤᱭᱟᱜ ᱞᱟᱹᱭ ᱡᱮ ᱩᱱᱤ ᱫᱚ ᱫᱳᱥᱤ ᱫᱚ ᱵᱟᱝ ᱠᱟᱱᱟᱭ, ᱵᱤᱮᱥᱮᱯᱷ ᱠᱚᱣᱟᱜ ᱢᱤᱫ ᱫᱳᱥ ᱢᱮᱱᱟᱜ ᱛᱟᱭᱟ ᱟᱨ ᱥᱚᱨᱠᱟᱨᱤ ᱠᱷᱚᱱ ᱠᱚ ᱞᱟᱹᱭᱫᱟ ᱦᱟᱴ ᱠᱷᱚᱱ ᱱᱚᱝᱠᱟᱭ ᱯᱟᱪᱟᱨᱟ᱾ ᱱᱚᱣᱟ ᱤᱫᱤ ᱠᱟᱛᱮ ᱟᱨᱚ ᱜᱟᱞᱚᱪ ᱟᱠᱷᱲᱟ ᱱᱚᱣᱟ ᱛᱚᱸᱜᱮ ᱜᱮ ᱛᱟᱦᱮᱱᱟ, ᱢᱮᱱᱠᱷᱟᱱ ᱱᱤᱛ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱤᱧ ᱨᱩᱣᱟᱹᱲ ᱠᱟᱹᱱᱟᱹᱧ ᱡᱤᱨᱟᱹᱣ ᱛᱟᱭᱚᱢ᱾